ᱡᱚᱦᱟᱨ, ᱤᱧ ᱜᱮ ᱨᱚᱱᱡᱤᱛ ᱥᱚᱨᱮᱱ᱾ ᱛᱮᱦᱮᱧ ᱫᱟᱬᱟ ᱫᱟᱬᱟ ᱛᱮ ᱚᱱᱠᱟᱱ ᱢᱤᱫᱴᱟᱝ ᱚᱱᱚᱞᱤᱭᱟᱹ ᱚᱱᱚᱲᱦᱤᱭᱟᱹ ᱴᱷᱮᱱ ᱵᱚᱱ ᱥᱮᱴᱮᱨ ᱠᱟᱱᱟ, ᱡᱟᱦᱟᱸᱭ ᱫᱚ ᱦᱟᱞᱮ ᱠᱤᱪᱷᱩ ᱫᱤᱱ ᱢᱩᱫᱽ ᱨᱮᱜᱮ ᱡᱟᱦᱟᱸ ᱫᱚ ᱥᱚᱱᱟ ᱢᱤᱨᱩᱣᱟᱜ ᱥᱟᱸᱫᱮᱥ, ᱚᱱᱟ ᱯᱩᱛᱷᱤ ᱯᱚᱛᱚᱵ ᱠᱷᱟᱹᱛᱤᱨ ᱛᱮᱦᱮᱧ ᱥᱟᱦᱤᱛᱛᱚ ᱮᱠᱟᱰᱮᱢᱤ ᱱᱟᱣᱟ ᱫᱤᱞᱞᱤ ᱯᱟᱦᱴᱟ ᱥᱮᱱ ᱠᱷᱚᱱ ᱵᱟᱞ ᱥᱟᱦᱤᱛᱛᱚ ᱥᱤᱨᱯᱟᱹᱭ ᱧᱟᱢ ᱞᱟᱹᱜᱤᱫ᱾ ᱱᱚᱣᱟ ᱫᱚ ᱟᱹᱰᱤ ᱢᱤᱫᱴᱟᱝ ᱜᱚᱨᱚᱵᱽ ᱟᱱᱟᱜ ᱠᱟᱛᱷᱟ ᱠᱟᱱ ᱜᱮᱭᱟ᱾ ᱪᱮᱫᱟᱜ ᱥᱮ ᱱᱤᱛ ᱱᱤᱭᱟᱹ ᱵᱮᱲᱟ ᱨᱮ ᱱᱚᱝᱠᱟᱱ ᱚᱠᱛᱚ ᱨᱮ ᱥᱟᱱᱛᱟᱲᱤ ᱯᱟᱹᱨᱥᱤ ᱩᱛᱱᱟᱹᱣ ᱥᱟᱶ ᱥᱟᱶᱛᱮ ᱥᱟᱱᱛᱟᱲᱤ ᱞᱟᱦᱟᱱᱛᱤ ᱞᱟᱹᱜᱤᱫ ᱱᱚᱝᱠᱟ ᱞᱮᱠᱟᱱ ᱚᱱᱚᱞᱤᱭᱟᱹ ᱚᱱᱚᱲᱦᱤᱭᱟᱹ ᱜᱮ ᱱᱤᱭᱟᱹ ᱚᱠᱛᱚ ᱨᱮ ᱟᱭᱢᱟ ᱠᱚ ᱥᱟᱢᱟᱝ ᱥᱚᱫᱚᱨᱚᱜ ᱠᱟᱱᱟ, ᱡᱟᱦᱟᱸᱭ ᱫᱚ ᱥᱟᱶᱛᱟ ᱨᱤᱱ ᱢᱤᱫᱴᱟᱝ ᱵᱟᱨᱟᱦᱤ ᱠᱟᱱᱟ ᱠᱚ᱾ ᱱᱩᱠᱩ ᱚᱱᱚᱞᱤᱭᱟᱹ ᱚᱱᱚᱲᱦᱤᱭᱟᱹ ᱜᱮ ᱛᱮᱦᱮᱧ ᱱᱚᱝᱠᱟᱱ ᱚᱠᱛᱚ ᱨᱮ ᱵᱟᱝ ᱠᱚ ᱛᱟᱦᱮᱸ ᱞᱮᱱᱠᱷᱟᱱ ᱥᱟᱶᱛᱟ ᱟᱹᱨᱤ ᱠᱮᱴᱮᱡ ᱥᱟᱶ ᱥᱟᱶᱛᱮ ᱥᱟᱱᱛᱟᱲ ᱥᱟᱶᱛᱟ ᱚᱦᱚᱜᱮ ᱞᱟᱦᱟ ᱠᱚᱜᱼᱟ᱾ ᱱᱚᱣᱟ ᱛᱮᱨᱮᱞᱰᱤ ᱨᱮᱜᱮ ᱱᱩᱭ ᱚᱱᱚᱞᱤᱭᱟᱹ ᱥᱟᱶ ᱥᱟᱶᱛᱮ ᱚᱱᱚᱲᱦᱤᱭᱟᱹ ᱡᱟᱱᱟᱢ, ᱡᱟᱦᱟᱸ ᱫᱚ ᱯᱩᱨᱩᱞᱤᱭᱟᱹ ᱡᱮᱞᱟ ᱱᱚᱣᱟ ᱵᱚᱨᱟ ᱵᱟᱡᱟᱨ ᱨᱮ ᱢᱮᱱᱟᱜ ᱟᱠᱟᱫᱼᱟ ᱱᱚᱣᱟ ᱛᱮᱨᱮᱞᱰᱤ ᱟᱹᱛᱩ᱾ ᱛᱟᱦᱚᱞᱮ ᱩᱱᱤ ᱥᱟᱞᱟᱜ ᱜᱮ ᱱᱤᱛ ᱵᱚᱱ ᱨᱚᱯᱚᱲᱟ, ᱚᱠᱟ ᱞᱮᱠᱟᱨᱮ ᱟᱭᱟᱜ ᱡᱤᱭᱚᱱ ᱠᱟᱹᱦᱱᱤ ᱢᱮᱱᱫᱚ ᱠᱟᱹᱴᱤᱡ ᱵᱤᱫᱟᱹᱞ ᱠᱷᱚᱱ ᱚᱠᱟ ᱞᱮᱠᱟ ᱟᱱᱟᱴ ᱮᱴᱠᱮᱴᱚᱬᱮ ᱥᱤᱨᱡᱟᱹᱣ ᱞᱮᱱᱟ, ᱛᱮᱦᱮᱧ ᱚᱠᱟ ᱞᱮᱠᱟᱨᱮ ᱢᱟᱹᱱᱢᱤ ᱞᱮᱠᱟᱛᱮ ᱢᱟᱹᱱᱢᱤ ᱛᱮᱭᱟᱨ ᱮᱱᱟ, ᱭᱳ ᱵᱟᱵᱟ ᱠᱷᱚᱱ ᱮᱛᱚᱦᱚᱵ ᱠᱟᱛᱮᱫ ᱟᱹᱛᱩ ᱚᱲᱟᱜ ᱨᱮᱱ ᱦᱚᱲ ᱠᱷᱚᱱ ᱮᱛᱚᱦᱚᱵ ᱠᱟᱛᱮᱫ ᱚᱠᱟ ᱞᱮᱠᱟᱱ ᱟᱱᱟᱴ ᱮᱴᱠᱮᱴᱚᱬᱮ ᱥᱟᱢᱟᱝ ᱫᱟᱯᱨᱟᱢ ᱠᱟᱛᱮᱫ ᱛᱮᱦᱮᱧ ᱢᱟᱹᱱᱢᱤ ᱞᱮᱠᱟᱛᱮ ᱛᱮᱭᱟᱨ ᱟᱠᱟᱱᱟ᱾ ᱛᱚ ᱫᱮᱞᱟ ᱵᱚᱱ ᱨᱚᱯᱚᱲ ᱞᱮᱱ ᱜᱮ ᱩᱱᱤ ᱜᱚᱢᱠᱮ ᱥᱟᱞᱟᱜ ᱜᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱮᱦᱮᱧ ᱡᱟᱦᱟᱸ ᱟᱞᱮ ᱞᱮ ᱧᱮᱞ ᱮᱫᱟ, ᱦᱟᱞᱮ ᱠᱤᱪᱷᱩ ᱫᱤᱱ ᱢᱟᱲᱟᱝ ᱜᱮ, ᱢᱮᱱᱫᱚ 18 ᱛᱟᱹᱨᱤᱠᱷ ᱨᱮ ᱱᱟᱣᱟ ᱫᱤᱞᱞᱤ ᱥᱟᱦᱤᱛᱛᱚ ᱮᱠᱟᱰᱮᱢᱤ ᱯᱟᱦᱴᱟ ᱥᱮᱱ ᱠᱷᱚᱱ ᱱᱚᱣᱟ ᱥᱚᱱᱟ ᱢᱤᱨᱩᱣᱟᱜ ᱥᱟᱸᱫᱮᱥ, ᱢᱮᱱᱫᱚ ᱡᱟᱦᱟᱸ ᱯᱚᱛᱚᱵ ᱦᱟᱸᱜ ᱟᱢᱮᱢ ᱚᱞ ᱟᱠᱟᱫᱟ, ᱦᱳᱭ᱾ ᱱᱚᱣᱟ ᱯᱚᱛᱚᱵ ᱠᱷᱟᱹᱛᱤᱨ, ᱯᱚᱛᱚᱵ ᱨᱮᱱᱟᱜ ᱧᱩᱛᱩᱢ ᱫᱚ ᱪᱮᱫ ᱠᱟᱱᱟ? ᱟᱨ ᱚᱠᱟ ᱞᱮᱠᱟᱨᱮ ᱟᱢ ᱚᱱᱠᱟ ᱞᱮᱠᱟ ᱠᱚᱥᱴᱚ ᱥᱟᱥᱮᱛ ᱧᱟᱢ ᱠᱟᱛᱮ ᱭᱳ ᱵᱟᱵᱟ ᱠᱚᱣᱟᱜ ᱚᱠᱟ ᱞᱮᱠᱟᱨᱮ ᱟᱢ ᱛᱮᱦᱮᱧ ᱱᱚᱣᱟ ᱴᱷᱟᱶ ᱨᱮᱢ ᱥᱚᱦᱚᱨ ᱥᱮᱴᱮᱨ ᱮᱱᱟ? ᱤᱧᱟᱹᱜ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱥᱚᱱᱟ ᱢᱤᱨᱩᱣᱟᱜ ᱥᱟᱸᱫᱮᱥ᱾ ᱱᱚᱣᱟ ᱫᱚ ᱜᱤᱫᱽᱨᱟᱹ ᱠᱚᱣᱟᱜ ᱚᱱᱚᱬᱦᱮ ᱯᱩᱛᱷᱤ ᱠᱟᱱᱟ᱾ ᱟᱫᱚ ᱜᱚ ᱵᱟᱵᱟ ᱛᱟᱹᱠᱤᱱᱟᱜ ᱩᱫᱽᱜᱟᱹᱣ ᱫᱚ ᱢᱮᱱᱟᱜ ᱟᱠᱟᱫ ᱜᱮᱭᱟ ᱠᱟᱹᱴᱤᱡ ᱠᱷᱚᱱᱟᱜ, ᱟᱨ ᱜᱚ ᱵᱟᱵᱟ ᱛᱟᱠᱚᱣᱟᱜ ᱩᱫᱽᱜᱟᱹᱣ ᱫᱚ ᱡᱚᱛᱚ ᱜᱤᱫᱟᱹᱨ ᱯᱤᱫᱟᱹᱨ ᱴᱷᱮᱡ ᱛᱟᱦᱮᱱ ᱜᱮᱭᱟ᱾ ᱢᱮᱱᱠᱷᱟᱡ ᱱᱚᱣᱟ ᱩᱫᱽᱜᱟᱹᱣ ᱫᱚ ᱮᱠᱷᱮᱱ ᱜᱚ ᱵᱟᱵᱟ ᱢᱚᱛᱚ ᱩᱱᱠᱤᱱ ᱢᱟ ᱦᱮᱸ ᱜᱮ, ᱚᱱᱟ ᱥᱚᱸᱜᱮ ᱛᱮ ᱟᱹᱛᱩ ᱚᱲᱟᱜ ᱨᱮᱱ ᱦᱚᱲ ᱠᱚ, ᱟᱹᱛᱩ ᱚᱲᱟᱜ ᱵᱟᱹᱜᱤ ᱠᱟᱛᱮᱫ ᱡᱟᱦᱟᱸ ᱛᱤᱱᱟᱹᱜ ᱱᱚᱣᱟ ᱟᱵᱚᱣᱟᱜ ᱯᱚᱨᱤᱵᱮᱥ ᱠᱚ ᱢᱮᱱᱟᱜ ᱟᱠᱟᱫᱟ, ᱚᱱᱟ ᱯᱚᱨᱤᱵᱮᱥ ᱨᱮ ᱡᱟᱦᱟᱸ ᱛᱤᱱᱟᱹᱜ ᱡᱟᱦᱟᱱᱟᱜ ᱠᱚ ᱢᱮᱱᱟᱜ ᱟᱠᱟᱫ ᱛᱟᱵᱚᱱᱟ, ᱚᱱᱟ ᱠᱚᱨᱮ ᱠᱷᱚᱡ ᱜᱮ ᱤᱧᱟᱹᱜ ᱩᱫᱽᱜᱟᱹᱣ ᱫᱚ ᱱᱚᱣᱟ ᱚᱞ ᱵᱮᱞ ᱨᱮ ᱪᱟᱪᱚᱜ᱾ ᱠᱟᱹᱴᱤᱡ ᱵᱤᱫᱟᱹᱞ ᱠᱷᱚᱱ ᱟᱢ ᱚᱱᱠᱟ ᱞᱮᱠᱟᱢ ᱢᱚᱱᱮᱭᱮᱫ ᱛᱟᱦᱮᱸᱫ, ᱤᱧ ᱢᱤᱫᱴᱟᱝ ᱱᱩᱱ ᱢᱟᱨᱟᱝ ᱥᱟᱦᱤᱛᱛᱚᱠᱟᱨᱤᱧ ᱵᱮᱱᱟᱜᱼᱟ, ᱥᱮ ᱭᱳ ᱵᱟᱵᱟ ᱤᱧ ᱦᱚᱲ ᱞᱮᱠᱟ ᱦᱚᱲ ᱠᱤᱱ ᱵᱮᱱᱟᱣ ᱫᱟᱲᱮᱭᱟᱹᱧᱟ, ᱱᱚᱣᱟ ᱥᱤᱨᱯᱟᱹ ᱧᱟᱢ ᱥᱟᱶ ᱥᱟᱶᱛᱮ ᱟᱢ ᱢᱟ ᱢᱤᱫᱴᱟᱝ ᱢᱟᱪᱮᱫ ᱦᱚᱸ ᱠᱟᱱᱟᱢ, ᱟᱢ ᱚᱱᱠᱟᱢ ᱚᱱᱩᱵᱷᱚᱵᱮᱫ ᱛᱟᱦᱮᱸᱫ, ᱤᱧᱟᱹᱜ ᱜᱟᱜ ᱜᱟᱵᱟᱱ ᱯᱩᱛᱷᱤ ᱯᱚᱛᱚᱵ ᱠᱚᱨᱮᱱᱟᱜ ᱡᱟᱦᱟᱸ ᱱᱚᱱᱚᱞ ᱨᱮᱱᱟᱜ ᱫᱟᱲᱮ, ᱱᱚᱝᱠᱟ ᱞᱮᱠᱟ ᱤᱧ ᱜᱩᱢᱦᱮᱲ ᱥᱟᱺᱦᱤᱡ ᱚᱞ ᱵᱮᱞ ᱛᱟᱞᱟᱛᱮ ᱱᱚᱝᱠᱟ ᱞᱮᱠᱟ ᱛᱮᱦᱮᱧ ᱤᱧ ᱱᱚᱣᱟ ᱠᱚ ᱩᱪᱷᱟᱹᱱ ᱥᱚᱫᱚᱨ ᱥᱟᱶ ᱥᱟᱶᱛᱮ ᱫᱤᱥᱚᱢ ᱨᱮᱱ ᱦᱚᱲ ᱴᱷᱮᱱ ᱢᱤᱫᱴᱟᱝ ᱡᱟᱭᱜᱟᱧ ᱵᱮᱱᱟᱣ ᱫᱟᱲᱮᱭᱟᱜᱼᱟ, ᱱᱚᱝᱠᱟ ᱟᱢᱮᱢ ᱢᱚᱱᱮ ᱞᱮᱫᱟ ᱡᱟᱦᱟᱸ ᱛᱤᱥ? ᱵᱟᱝ, ᱯᱟᱹᱦᱤᱞ ᱫᱚ ᱚᱱᱠᱟ ᱨᱚᱠᱚᱢ ᱫᱚ ᱵᱟᱹᱧ ᱢᱚᱱᱮ ᱟᱠᱟᱫ ᱛᱟᱦᱮᱱᱟ᱾ ᱠᱟᱹᱴᱤᱡ ᱠᱷᱚᱱᱟᱜ ᱤᱧ ᱚᱞ ᱫᱩᱧ ᱚᱞᱮᱫ ᱛᱟᱦᱮᱱᱟ, ᱠᱞᱟᱥ 6 ᱠᱚᱨᱮ ᱠᱷᱚᱱᱟᱜ ᱜᱮ ᱚᱞ ᱫᱩᱧ ᱚᱞ ᱮᱫᱟ, ᱢᱮᱱᱠᱷᱟᱡ ᱫᱚ ᱱᱩᱱᱟᱹᱜ ᱢᱟᱨᱟᱝ ᱢᱤᱫᱴᱤᱡ ᱥᱤᱨᱯᱟᱹ ᱦᱟᱸᱜ ᱤᱧ ᱧᱟᱢᱟ, ᱱᱚᱝᱠᱟ ᱯᱩᱛᱷᱤ ᱯᱚᱛᱚᱵ ᱦᱟᱸᱜ ᱤᱧ ᱚᱞ ᱩᱪᱷᱟᱹᱱ ᱫᱟᱲᱮᱭᱟᱜᱼᱟ, ᱚᱱᱠᱟ ᱨᱚᱠᱚᱢ ᱢᱚᱱᱮ ᱫᱚ ᱵᱟᱝ ᱛᱟᱦᱮᱸ ᱠᱟᱱᱟ᱾ ᱱᱚᱣᱟ ᱫᱚ ᱚᱱᱮ ᱠᱷᱮᱞ ᱮᱱᱮᱡ ᱠᱷᱮᱞ ᱮᱱᱮᱡ ᱛᱮ ᱚᱞᱤᱧ ᱮᱦᱚᱵ ᱟᱠᱟᱫᱟ᱾ ᱯᱟᱹᱦᱤᱞ ᱠᱟᱹᱴᱤᱡ ᱨᱮ ᱟᱹᱛᱩ ᱚᱲᱟᱜ ᱨᱮ ᱡᱚᱠᱷᱚᱱ ᱞᱮ ᱛᱟᱦᱮᱱ ᱠᱟᱱ ᱛᱟᱦᱮᱱᱟ, ᱩᱱ ᱥᱚᱢᱚᱭ ᱫᱚ ᱜᱟᱭᱟᱱ ᱠᱚ ᱦᱩᱭᱩᱜ ᱠᱟᱱ ᱛᱟᱦᱮᱱᱟ, ᱠᱚᱢᱯᱤᱴᱤᱥᱮᱱ ᱜᱟᱭᱟᱱ᱾ ᱟᱫᱚ ᱛᱟᱦᱚᱞᱮ ᱧᱮᱧᱮᱞ ᱞᱮ ᱪᱟᱞᱟᱜ ᱠᱟᱱ ᱛᱟᱦᱮᱱᱟ᱾ ᱟᱫᱚ ᱚᱱᱮ ᱡᱮᱧ ᱧᱮᱞ ᱟᱠᱟᱫᱟ ᱜᱟᱭᱟᱱ ᱫᱟᱠᱚ, ᱢᱤᱫᱴᱤᱡ ᱯᱩᱛᱷᱤ ᱠᱚ ᱚᱞ ᱟᱠᱟᱫᱟ, ᱚᱱᱟ ᱠᱚ ᱜᱟᱦᱟᱣ ᱮᱫᱟ ᱠᱚ, ᱛᱟᱦᱚᱞᱮ ᱚᱱᱟ ᱯᱩᱛᱷᱤ ᱡᱟᱦᱟᱸᱭ ᱚᱞ ᱮᱫᱟᱭ ᱛᱤᱱᱟᱹᱜ, ᱪᱮᱫ ᱞᱮᱠᱟᱱ ᱦᱚᱲ ᱠᱟᱱᱟᱭ, ᱦᱟᱯᱮ ᱥᱮ ᱤᱧ ᱦᱚᱸ ᱱᱚᱝᱠᱟᱧ ᱚᱞᱟ᱾ ᱟᱫᱚ ᱟᱹᱛᱩ ᱚᱲᱟᱜ ᱨᱮ ᱱᱚᱝᱠᱟ ᱠᱟᱜᱚᱡᱽ ᱨᱮ ᱮᱲᱮ ᱮᱲᱮ ᱞᱮ ᱚᱞᱟ ᱟᱨ ᱵᱟᱲᱜᱮ ᱞᱟᱛᱟᱨ ᱨᱮ ᱥᱮᱱ ᱠᱟᱛᱮ ᱟᱫᱚᱞᱮ ᱜᱟᱭᱟᱱ ᱞᱮ ᱩᱫᱩᱜᱟ᱾ ᱟᱫᱚ ᱚᱱᱟ ᱨᱮᱦᱚᱸ ᱢᱤᱫᱴᱤᱡ ᱢᱚᱱᱮᱨᱮ ᱩᱫᱽᱜᱟᱹᱣ ᱛᱟᱦᱮᱸ ᱠᱟᱱᱟ᱾ ᱟᱫᱚ ᱚᱱᱮ ᱚᱸᱰᱮ ᱠᱷᱚᱱᱟᱜ ᱜᱮ ᱵᱟᱹᱭ ᱵᱟᱹᱭ ᱛᱤᱧ ᱦᱮᱡ ᱥᱮᱴᱮᱨ ᱮᱱᱟ ᱱᱚᱣᱟ ᱚᱞ ᱵᱮᱞ ᱠᱟᱹᱢᱤ ᱨᱮᱫᱚ᱾ ᱟᱨ ᱚᱞ ᱵᱮᱞ ᱠᱟᱹᱢᱤ ᱵᱤᱥᱮᱥ ᱠᱟᱛᱮᱧ ᱦᱮᱡ ᱮᱱᱟ ᱡᱚᱠᱷᱚᱱ ᱟᱹᱛᱩ ᱚᱲᱟᱜ ᱠᱷᱚᱱ ᱵᱟᱹᱜᱤ ᱠᱟᱛᱮ ᱡᱚᱠᱷᱚᱱ ᱵᱚᱨᱫᱷᱚᱢᱟᱱ ᱞᱮ ᱦᱮᱡ ᱮᱱᱟ᱾ ᱟᱫᱚ ᱵᱚᱨᱫᱷᱚᱢᱟᱱ ᱨᱮ ᱩᱱᱫᱚ ᱠᱞᱟᱥ 6 ᱨᱤᱧ ᱯᱟᱲᱦᱟᱜᱼᱟ᱾ ᱟᱫᱚ ᱛᱟᱦᱚᱞᱮ ᱠᱷᱟᱱ ᱫᱚ ᱚᱱᱮ ᱡᱮ ᱟᱹᱛᱩ ᱚᱲᱟᱜ ᱞᱮ ᱵᱟᱹᱜᱤᱭᱟᱫᱟ, ᱪᱮᱫ ᱦᱚᱛᱮᱡ ᱛᱮᱞᱮ ᱵᱟᱹᱜᱤᱭᱟᱫᱟ, ᱚᱱᱮ ᱚᱱᱟ ᱩᱱᱫᱚ ᱚᱞ ᱥᱟᱱᱟ ᱠᱤᱫᱤᱧᱟ᱾ ᱛᱟᱦᱚᱞᱮ ᱚᱱᱟ ᱞᱟᱹᱭ ᱜᱟᱱᱚᱜᱼᱟ ᱩᱫᱽᱜᱟᱹᱣ ᱨᱮᱱᱟᱜ ᱢᱤᱫᱴᱤᱡ ᱦᱚᱨᱟ ᱠᱟᱱᱟ᱾ ᱟᱪᱪᱷᱟ, ᱟᱢ ᱥᱮᱪᱮᱫᱚᱜ ᱚᱠᱛᱚ ᱨᱮ ᱭᱳ ᱵᱟᱵᱟ ᱡᱟᱦᱟᱸ ᱞᱮᱠᱟ ᱦᱟᱨᱠᱮᱛ ᱥᱟᱥᱮᱛ ᱧᱟᱢ ᱠᱟᱛᱮ ᱨᱮᱦᱚᱸ ᱢᱟᱹᱱᱢᱤ ᱞᱮᱠᱟᱛᱮ ᱢᱟᱹᱱᱢᱤ ᱠᱤᱱ ᱛᱮᱭᱟᱨ ᱟᱠᱟᱫ ᱢᱮᱭᱟ, ᱢᱮᱱᱫᱚ ᱡᱟᱦᱟᱸ ᱱᱚᱠᱷᱚᱛᱨᱚ ᱠᱚ ᱢᱮᱛᱟ ᱠᱚ ᱠᱟᱱᱟ, ᱪᱟᱸᱫᱚ ᱥᱟᱶᱛᱮ ᱛᱩᱞᱚᱱᱟ ᱜᱟᱱᱚᱜᱼᱟ, ᱥᱟᱶᱛᱟ ᱨᱮᱱᱟᱜ ᱵᱟᱨᱟᱦᱤ ᱠᱟᱱᱟᱢ ᱢᱤᱫᱴᱟᱝ᱾ ᱟᱯᱮ ᱠᱚᱣᱟᱜ ᱚᱱᱚᱞ ᱯᱚᱛᱚᱵ ᱯᱩᱛᱷᱤ ᱛᱮᱜᱮ ᱛᱮᱦᱮᱧ ᱡᱟᱦᱟᱸᱭ ᱦᱟᱨᱟ ᱜᱚᱫᱚᱜ ᱯᱟᱹᱴᱷᱩᱣᱟᱹ ᱠᱚ ᱢᱤᱫᱴᱟᱝ ᱟᱭᱢᱟ ᱞᱮᱠᱟᱱ ᱫᱤᱥ ᱦᱩᱫᱤᱥ ᱠᱚ ᱧᱟᱢ ᱮᱫᱟ, ᱥᱮ ᱟᱯᱮᱭᱟᱜ ᱯᱚᱛᱚᱵ ᱯᱩᱛᱷᱤ ᱠᱚᱜᱮ ᱥᱮᱪᱮᱫ ᱠᱟᱛᱮ ᱛᱮᱦᱮᱧ ᱢᱤᱫᱴᱟᱝ PhD, MPhil, master ᱦᱩᱭᱩᱜ, ᱥᱟᱱᱛᱟᱲᱤ ᱨᱮᱱᱟᱜ ᱥᱮᱪᱮᱫ ᱦᱚᱨᱟ, ᱯᱚᱨᱤᱠᱟᱴᱷᱟᱢᱳ, ᱢᱟᱹᱡᱷᱤ ᱥᱚᱥᱟᱥᱚᱱ, ᱥᱟᱱᱟᱢᱟᱜ ᱜᱮᱠᱚ ᱟᱴᱠᱟᱨ ᱮᱫᱟ᱾ ᱛᱮᱦᱮᱧ ᱱᱩᱠᱩ ᱱᱚᱝᱠᱟ ᱞᱮᱠᱟᱱ ᱚᱱᱚᱲᱦᱤᱭᱟᱹ ᱚᱱᱚᱲᱦᱤᱭᱟᱹ ᱵᱟᱝ ᱠᱚ ᱛᱟᱦᱮᱸ ᱞᱮᱱ, ᱥᱟᱱᱛᱟᱲ ᱥᱟᱶᱛᱟ ᱠᱮᱴᱮᱡ ᱥᱟᱶ ᱥᱟᱶᱛᱮ ᱵᱟᱝ ᱩᱫᱽᱜᱟᱹᱣ ᱠᱚᱜ ᱠᱮᱭᱟ ᱯᱟᱞᱮ᱾ ᱱᱚᱣᱟ ᱫᱚ ᱟᱨ ᱟᱹᱰᱤ ᱢᱤᱫᱴᱟᱝ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱢᱮᱱᱠᱷᱟᱱ ᱟᱹᱛᱩ ᱚᱲᱟᱜ ᱨᱮ ᱭᱳ ᱵᱟᱵᱟᱣᱟᱜ ᱠᱚᱥᱴᱚ ᱥᱟᱥᱮᱛ ᱥᱟᱦᱟᱣ ᱞᱟᱦᱟ ᱠᱟᱛᱮ ᱨᱮᱦᱚᱸ ᱟᱢ ᱚᱱᱠᱟ ᱞᱮᱠᱟᱢ ᱢᱚᱱᱮ ᱞᱮᱫᱟ, ᱤᱧ ᱭᱳ ᱵᱟᱵᱟ ᱛᱟᱹᱠᱤᱱ ᱛᱮᱦᱮᱧ ᱱᱚᱝᱠᱟ ᱞᱮᱠᱟ ᱢᱤᱫᱴᱟᱝ ᱢᱚᱡᱽ ᱴᱷᱟᱶ ᱨᱮᱠᱤᱱ ᱥᱚᱦᱚᱨ ᱥᱮᱴᱮᱨ ᱫᱟᱲᱮᱧᱟ, ᱥᱮᱪᱮᱫᱚᱜ ᱚᱠᱛᱚ ᱨᱮ 9, 10, 11, 12 ᱢᱮᱱᱫᱚ HS ᱮᱢ ᱛᱟᱭᱚᱢ ᱢᱤᱫᱴᱟᱝ ᱯᱟᱹᱴᱷᱩᱣᱟᱹ ᱟᱭᱟᱜ ᱡᱤᱭᱚᱱ ᱨᱮᱱᱟᱜ ᱠᱟᱹᱦᱱᱤ ᱵᱩᱡᱷᱟᱹᱣ ᱫᱟᱲᱮᱭᱟᱜᱼᱟᱭ, ᱤᱧ ᱫᱤᱥᱚᱢ ᱠᱟᱹᱢᱤᱧ ᱥᱮᱱᱚᱜᱼᱟ ᱥᱮ ᱱᱟᱞᱦᱟ ᱠᱟᱹᱢᱤᱧ ᱥᱮᱱᱚᱜᱼᱟ ᱥᱮ ᱟᱭᱳ ᱵᱟᱵᱟ ᱠᱤᱱ ᱦᱚᱲ ᱫᱟᱲᱮᱭᱟᱹᱧᱟ᱾ ᱟᱢ ᱚᱱᱠᱟ ᱟᱭᱳ ᱵᱟᱵᱟ ᱴᱷᱮᱱ ᱠᱷᱚᱱ ᱡᱟᱦᱟᱱᱟᱜ ᱦᱟᱨᱠᱮᱛ ᱥᱟᱥᱮᱛ ᱥᱮ ᱥᱟᱯᱳᱨᱴ ᱵᱟᱢ ᱧᱟᱢ ᱠᱟᱫᱟ ᱥᱮ ᱥᱟᱯᱳᱨᱴ ᱮᱢ ᱧᱟᱢ ᱠᱷᱟᱹᱛᱤᱨ ᱛᱮᱦᱮᱧ ᱦᱚᱲ ᱞᱮᱠᱟ ᱦᱚᱲᱮᱢ ᱛᱮᱭᱟᱨ ᱟᱠᱟᱱᱟ, ᱚᱱᱠᱟ ᱞᱮᱠᱟᱢ ᱚᱱᱩᱵᱷᱚᱵᱮᱫ ᱛᱟᱦᱮᱸᱫ ᱜᱚᱢᱠᱮ? ᱟᱫᱚ ᱵᱮᱯᱟᱨ ᱫᱚ ᱪᱮᱫ, ᱵᱟᱵᱟ ᱦᱟᱨᱠᱮᱛ ᱥᱟᱥᱮᱛ ᱥᱟᱦᱟᱣ ᱠᱟᱛᱮᱫ ᱮ ᱦᱚᱲ ᱮᱱᱟᱭ, ᱛᱟᱦᱞᱮ ᱡᱟᱜᱮ ᱠᱟᱹᱢᱤ ᱧᱟᱢ ᱠᱮᱫᱟ᱾ ᱟᱫᱚ ᱠᱟᱹᱢᱤ ᱧᱟᱢ ᱠᱮᱫᱟ ᱢᱮᱱᱛᱮ ᱫᱚ ᱡᱮ ᱟᱞᱮᱭᱟᱜ ᱦᱟᱨᱠᱮᱛ ᱥᱟᱥᱮᱛ ᱪᱟᱵᱟ ᱩᱛᱟᱹᱨ ᱞᱮᱱᱟ, ᱚᱱᱠᱟ ᱫᱚ ᱵᱟᱝ᱾ ᱛᱟᱦᱞᱮ ᱠᱤᱪᱷᱩ ᱛᱟᱦᱮᱸ ᱠᱟᱱ ᱜᱮ ᱛᱟᱞᱮᱭᱟ ᱩᱱ ᱥᱚᱢᱚᱭ ᱨᱮᱱᱟᱜ ᱵᱮᱯᱟᱨ ᱛᱚ, ᱩᱱ ᱥᱚᱢᱚᱭ ᱫᱚ ᱵᱮᱛᱚᱱ ᱠᱚᱦᱚᱸ ᱠᱚᱢ ᱛᱟᱦᱮᱸ ᱠᱟᱱ ᱛᱟᱭᱟ᱾ ᱟᱫᱚ ᱮᱱᱨᱮᱦᱚᱸ ᱚᱱᱟ ᱦᱟᱨᱠᱮᱛ ᱥᱟᱥᱮᱛ ᱥᱟᱦᱟᱣ ᱠᱟᱛᱮᱫ ᱨᱮᱦᱚᱸ ᱟᱞᱮ ᱱᱚᱜᱼᱚᱭ ᱡᱮ ᱦᱚᱲ ᱠᱮᱫ ᱞᱮᱭᱟᱭ, ᱚᱱᱮ ᱚᱱᱟᱜᱮ ᱟᱹᱰᱤ ᱢᱟᱨᱟᱝ ᱠᱟᱛᱷᱟ᱾ ᱩᱱᱠᱤᱱᱟᱜ ᱢᱚᱱᱮ ᱨᱮᱦᱚᱸ ᱛᱟᱦᱮᱸ ᱠᱟᱱᱟ, ᱡᱟᱦᱟᱸ ᱛᱤᱱᱟᱹᱜ ᱦᱟᱨᱠᱮᱛ ᱥᱟᱥᱮᱛ ᱛᱟᱦᱮᱱ ᱨᱮᱦᱚᱸ ᱜᱤᱫᱟᱹᱨ ᱠᱚᱫᱚ ᱞᱤᱧ ᱦᱚᱲ ᱠᱚᱣᱟ᱾ ᱟᱨ ᱚᱱᱮ ᱚᱱᱠᱟ ᱠᱟᱛᱮᱫ ᱜᱮ ᱟᱞᱮ ᱠᱚᱦᱚᱸ ᱱᱚᱜᱼᱚᱭ ᱱᱤᱛᱚᱜ ᱫᱷᱟᱹᱨᱤᱡ ᱞᱮ ᱦᱚᱲ ᱠᱟᱱᱟ᱾ ᱱᱤᱛ ᱫᱷᱟᱹᱨᱤᱡ ᱟᱯᱮᱭᱟᱜ ᱡᱟᱦᱟᱸ ᱯᱷᱮᱢᱮᱞᱤ ᱢᱮᱱᱟᱜᱼᱟ, ᱡᱚᱭᱮᱱᱴ ᱯᱷᱮᱢᱮᱞᱤ ᱥᱮ ᱵᱷᱮᱜᱟᱨ, ᱢᱮᱱᱫᱚ ᱭᱳ ᱵᱟᱵᱟ ᱵᱮᱜᱚᱨ ᱦᱚᱸ ᱛᱤᱱᱟᱹᱜ ᱵᱚᱠᱚᱧ, ᱛᱤᱱᱟᱹᱜ ᱵᱚᱭᱦᱟ, ᱛᱤᱱᱟᱹᱜ ᱢᱤᱥᱨᱟ ᱛᱟᱠᱚ ᱢᱮᱱᱟᱜ ᱠᱚᱣᱟ, ᱡᱚᱛᱚ ᱠᱚᱛᱮ ᱯᱮ ᱛᱤᱱᱟᱹᱜᱼᱟ? ᱟᱞᱮ ᱫᱚ ᱵᱟᱨ ᱵᱚᱭᱦᱟᱜ ᱟᱹᱞᱤᱧ ᱟᱨ ᱢᱟᱹᱭ ᱛᱟᱠᱚ ᱠᱚ ᱯᱩᱱᱭᱟᱹᱜᱼᱟ᱾ ᱟᱫᱚ ᱚᱲᱟᱜ ᱨᱮᱫᱚ ᱤᱧ ᱜᱤᱧ ᱢᱟᱨᱟᱝᱟ ᱡᱚᱛᱚ ᱵᱚᱭᱦᱟ ᱠᱷᱚᱱᱟᱜ᱾ ᱟᱨ ᱛᱟᱦᱚᱞᱮ ᱠᱷᱟᱡ ᱫᱚᱧ ᱵᱟᱹᱦᱩ ᱠᱟᱱᱟ 2010 ᱨᱮ, ᱵᱟᱨᱭᱟ ᱜᱤᱫᱟᱹᱨ, ᱢᱤᱫᱴᱤᱡ ᱵᱟᱹᱵᱩ ᱟᱨ ᱢᱤᱫᱴᱤᱡ ᱢᱟᱹᱭ᱾ ᱟᱨ ᱦᱩᱰᱤᱧ ᱵᱚᱠᱚᱧ, ᱩᱱᱤ ᱦᱚᱸ ᱵᱟᱹᱦᱩ ᱠᱟᱱᱟᱭ, ᱢᱤᱫᱴᱤᱡ ᱜᱤᱫᱟᱹᱨ ᱛᱟᱭ᱾ ᱟᱪᱪᱷᱟ, ᱛᱮᱦᱮᱧ ᱜᱚᱢᱠᱮ ᱟᱢ ᱱᱚᱝᱠᱟ ᱞᱮᱠᱟ ᱥᱤᱨᱯᱟᱹ ᱡᱟᱦᱟᱸᱢ ᱧᱟᱢ ᱮᱫᱟ, ᱱᱚᱣᱟ ᱥᱤᱨᱯᱟᱹ ᱟᱢᱮᱢ ᱧᱟᱢ ᱮᱫᱟ, ᱦᱟᱞᱮ ᱠᱤᱪᱷᱩ ᱫᱤᱱ ᱪᱟᱸᱫᱚ ᱢᱩᱫᱽ ᱨᱮᱜᱮᱢ ᱧᱟᱢᱟ ᱦᱟᱸᱜ, ᱡᱮᱦᱮᱛᱩ 18 ᱛᱟᱹᱨᱤᱠᱷ ᱨᱮ ᱟᱢ ᱢᱮᱞ ᱦᱮᱡ ᱟᱠᱟᱫ ᱢᱮᱭᱟ᱾ ᱛᱟᱦᱚᱞᱮ ᱱᱩᱠᱩ ᱡᱟᱦᱟᱸᱭ ᱠᱚ ᱦᱟᱨᱟ ᱵᱩᱨᱩᱜ ᱠᱟᱱ, ᱱᱩᱠᱩ ᱡᱩᱣᱟᱹᱱ ᱠᱚ ᱞᱟᱹᱜᱤᱫ ᱟᱢ ᱪᱮᱫ ᱞᱮᱠᱟ ᱥᱟᱸᱫᱮᱥ ᱮᱢ ᱮᱢᱟ ᱠᱚᱣᱟ? ᱟᱢ ᱡᱮ ᱢᱤᱫᱴᱟᱝ ᱱᱚᱜᱼᱚᱭ ᱦᱟᱸᱜ ᱱᱚᱝᱠᱟᱱ ᱴᱷᱟᱶ ᱨᱮᱢ ᱥᱮᱴᱮᱨ ᱟᱠᱟᱱᱟ, ᱩᱱᱠᱩ ᱠᱚ ᱪᱮᱫ ᱞᱮᱠᱟ ᱩᱱᱠᱩ ᱦᱚᱸ ᱱᱚᱝᱠᱟ ᱞᱮᱠᱟ ᱱᱚᱝᱠᱟ ᱴᱷᱟᱶ ᱨᱮ ᱦᱤᱡᱩᱜ ᱨᱮᱱᱟᱜ ᱥᱟᱸᱫᱮᱥ, ᱢᱮᱱᱫᱚ ᱪᱮᱫ ᱞᱮᱠᱟ ᱟᱹᱠᱤᱞ ᱜᱮᱭᱟᱱ ᱦᱟᱢᱮᱴ ᱞᱮᱠᱷᱟᱱ, ᱠᱟᱹᱴᱤᱡ ᱵᱤᱫᱟᱹᱞ ᱠᱷᱚᱱ ᱚᱠᱟ ᱰᱟᱦᱟᱨ ᱛᱮᱠᱚ ᱰᱟᱦᱨᱟ ᱟᱠᱚ ᱞᱮᱠᱷᱟᱱ ᱱᱩᱠᱩ ᱜᱤᱫᱽᱨᱟᱹ ᱟᱠᱚᱣᱟᱜ ᱢᱤᱫᱴᱟᱝ ᱡᱤᱭᱚᱱ ᱨᱮᱱᱟᱜ ᱱᱟᱜᱟᱢ ᱠᱚ ᱛᱮᱭᱟᱨ ᱫᱟᱲᱮᱭᱟᱜᱼᱟ, ᱥᱟᱶ ᱥᱟᱶᱛᱮ ᱢᱤᱫᱴᱟᱝ ᱟᱠᱚ ᱢᱚᱡᱽ ᱢᱟᱹᱱᱢᱤ ᱞᱮᱠᱟᱛᱮ ᱱᱚᱝᱠᱟ ᱢᱤᱫᱴᱟᱝ ᱟᱠᱚ ᱩᱯᱨᱩᱢ ᱠᱚ ᱵᱮᱱᱟᱣ ᱫᱟᱲᱮᱭᱟᱜᱼᱟ᱾ ᱪᱮᱫ ᱞᱮᱠᱟᱱ ᱥᱟᱸᱫᱮᱥᱮᱢ ᱪᱟᱞ ᱟᱠᱚᱣᱟ ᱫᱤᱥᱚᱢ ᱦᱚᱲ? ᱥᱟᱸᱫᱮᱥ ᱢᱮᱱᱛᱮ ᱫᱚ ᱱᱚᱜᱼᱚᱭ ᱤᱧ ᱦᱚᱸ ᱡᱮᱢᱚᱱ ᱠᱟᱹᱴᱤᱡ ᱠᱷᱚᱱ ᱤᱧ ᱦᱟᱨᱟ ᱨᱟᱠᱟᱵ ᱮᱱᱟ, ᱱᱤᱛᱚᱜ ᱱᱮᱜᱼᱮ ᱱᱤᱝᱠᱟᱹ ᱢᱤᱫᱴᱤᱡ ᱢᱟᱨᱟᱝ ᱦᱚᱲᱤᱧ ᱵᱮᱱᱟᱣ ᱮᱱᱟ᱾ ᱤᱧ ᱦᱚᱸ ᱵᱟᱹᱧ ᱵᱩᱡᱽ ᱟᱠᱟᱫ ᱛᱟᱦᱮᱱᱟ ᱡᱮ ᱱᱚᱜᱼᱚ ᱱᱚᱝᱠᱟᱧ ᱦᱩᱭ ᱫᱟᱲᱮᱭᱟᱜᱼᱟ, ᱱᱚᱝᱠᱟ ᱠᱟᱹᱢᱤᱧ ᱧᱟᱢ ᱛᱮ ᱤᱱᱟᱹ ᱠᱟᱛᱮ ᱱᱚᱝᱠᱟᱧ ᱚᱞ ᱵᱮᱞᱟ, ᱛᱟᱨᱯᱚᱨ ᱱᱚᱜᱼᱚ ᱱᱚᱝᱠᱟ ᱦᱟᱸᱜ ᱥᱤᱨᱯᱟᱹᱧ ᱧᱟᱢᱟ, ᱱᱚᱝᱠᱟ ᱫᱚ ᱠᱩᱠᱢᱩ ᱛᱮᱦᱚᱸ ᱵᱟᱹᱧ ᱧᱟᱢ ᱟᱠᱟᱫ ᱛᱟᱦᱮᱱᱟ᱾ ᱟᱫᱚ ᱜᱤᱫᱟᱹᱨ ᱠᱚᱧ ᱢᱮᱛᱟ ᱠᱚᱣᱟ, ᱟᱯᱮ ᱫᱚ, ᱟᱯᱮ ᱦᱚᱸ ᱱᱤᱛᱚᱜ ᱫᱚ ᱢᱚᱱᱮ ᱵᱟᱹᱱᱩᱜ ᱟᱠᱟᱫ ᱛᱟᱯᱮᱭᱟ ᱡᱮ ᱱᱚᱝᱠᱟᱧ ᱵᱮᱱᱟᱣ ᱫᱟᱲᱮᱭᱟᱜᱼᱟ ᱥᱮ ᱪᱮᱫ, ᱟᱨ ᱵᱟᱠᱷᱟᱡ ᱛᱟᱦᱮᱸ ᱦᱚᱸ ᱛᱟᱦᱮᱸ ᱫᱟᱲᱮᱭᱟᱛᱟᱯᱮᱭᱟ᱾ ᱡᱩᱫᱤ ᱛᱟᱦᱮᱱ ᱛᱟᱯᱮᱭᱟ, ᱛᱟᱦᱚᱞᱮ ᱠᱷᱟᱡ ᱢᱤᱫᱴᱤᱡ ᱚᱱᱟ ᱨᱮᱱᱟᱜ ᱞᱚᱠᱠᱷᱚ ᱡᱩᱫᱤ ᱢᱮᱱᱟᱜ ᱟᱠᱟᱫ ᱜᱮᱛᱟ ᱯᱮᱭᱟ, ᱛᱟᱦᱚᱞᱮ ᱠᱷᱟᱡ ᱫᱚ ᱚᱱᱟ ᱨᱮᱱᱟᱜ ᱢᱤᱫᱴᱤᱡ ᱤᱭᱟᱹ ᱫᱚ ᱦᱩᱭᱩᱜ ᱠᱟᱱᱟ ᱮᱱᱛᱮᱫ ᱚᱞᱚᱜ ᱯᱟᱲᱦᱟᱜ᱾ ᱚᱞᱚᱜ ᱯᱟᱲᱦᱟᱜ ᱵᱟᱝ ᱥᱮᱬᱟ ᱞᱮᱠᱷᱟᱡ ᱛᱚ ᱱᱚᱝᱠᱟᱱ ᱢᱤᱫᱴᱤᱡ ᱡᱟᱭᱜᱟ ᱨᱮᱫᱚ ᱦᱮᱡ ᱥᱮᱴᱮᱨᱚᱜ ᱫᱚ ᱵᱟᱝ ᱜᱟᱱᱚᱜᱼᱟ᱾ ᱟᱫᱚ ᱚᱱᱟᱛᱤᱧ ᱢᱮᱛᱟ ᱯᱮᱭᱟ, ᱡᱟᱦᱟᱸᱭ ᱵᱟᱹᱵᱩ ᱢᱟᱹᱭ ᱛᱟᱠᱚ ᱢᱮᱱᱟᱜ ᱟᱠᱟᱫ ᱠᱚᱣᱟ, ᱱᱤᱛᱚᱜ ᱦᱚᱸᱠᱚ ᱚᱞᱚᱜ ᱯᱟᱲᱦᱟᱜ ᱨᱮ ᱪᱟᱪᱚ ᱜᱮ ᱢᱮᱱᱟᱜ ᱟᱠᱟᱫ ᱠᱚᱣᱟ, ᱩᱱᱠᱩ ᱠᱚᱫᱚᱧ ᱢᱮᱛᱟ ᱠᱚᱣᱟ, ᱟᱯᱮ ᱱᱚᱜᱼᱚᱭ ᱚᱞᱚᱜ ᱯᱟᱲᱦᱟᱜ ᱥᱮᱬᱟᱭ ᱛᱟᱵᱚᱱ ᱯᱮ᱾ ᱚᱞᱚᱜ ᱯᱟᱲᱦᱟᱜ ᱥᱮᱬᱟ ᱠᱟᱛᱮᱫ ᱦᱟᱯᱮᱱ ᱫᱤᱱ ᱨᱮ ᱤᱧ ᱞᱮᱠᱟ ᱚᱞᱚᱜ ᱯᱟᱲᱦᱟᱜ ᱥᱮᱬᱟ ᱠᱟᱛᱮᱫ ᱠᱟᱹᱢᱤ ᱯᱮ ᱧᱟᱢ ᱫᱟᱲᱮᱭᱟᱜᱼᱟ᱾ ᱠᱟᱹᱢᱤ ᱵᱟᱯᱮ ᱧᱟᱢ ᱞᱮ ᱨᱮᱦᱚᱸ ᱟᱯᱮ ᱢᱮᱫ ᱢᱟᱨᱥᱟᱞ ᱫᱟᱲᱮᱭᱟᱜᱼᱟ ᱯᱮ ᱟᱨ ᱥᱚᱢᱟᱡᱽ ᱨᱮ ᱯᱮ ᱛᱤᱸᱜᱩ ᱴᱟᱦᱨᱟᱣ ᱫᱟᱲᱮᱭᱟᱜᱼᱟ, ᱫᱤᱥᱚᱢ ᱛᱟᱞᱟ ᱨᱮᱯᱮ ᱛᱤᱸᱜᱩ ᱴᱟᱦᱨᱟᱣ ᱫᱟᱲᱮᱭᱟᱜᱼᱟ᱾ ᱮᱠᱫᱚᱢ᱾ ᱟᱨ ᱚᱱᱟ ᱥᱚᱸᱜᱮ ᱛᱮ ᱡᱩᱫᱤ ᱟᱯᱮ ᱦᱚᱸᱜᱼᱚ ᱱᱚᱝᱠᱟ ᱤᱧ ᱞᱮᱠᱟ ᱠᱟᱹᱦᱱᱤ ᱠᱚᱯᱮ ᱚᱞ ᱫᱟᱲᱮᱭᱟᱜᱼᱟ, ᱚᱱᱚᱬᱦᱮ ᱠᱚᱯᱮ ᱚᱞ ᱫᱟᱲᱮᱭᱟᱜᱼᱟ, ᱟᱯᱮᱭᱟᱜ ᱢᱚᱱᱮ ᱨᱮᱱᱟᱜ ᱢᱤᱫᱴᱤᱡ ᱟᱹᱭᱠᱟᱹᱣ ᱯᱮ ᱚᱞ ᱨᱟᱠᱟᱵ ᱫᱟᱲᱮᱭᱟᱜᱼᱟ, ᱥᱚᱫᱚᱨ ᱫᱟᱲᱮᱭᱟᱜᱼᱟ ᱯᱮ ᱫᱤᱥᱚᱢ ᱛᱟᱞᱟᱨᱮ, ᱛᱟᱦᱚᱞᱮ ᱠᱷᱟᱡ ᱤᱧ ᱞᱮᱠᱟ ᱱᱚᱝᱠᱟ ᱦᱚᱸ ᱢᱤᱫᱴᱤᱡ ᱢᱟᱨᱟᱝ ᱚᱱᱚᱞᱤᱭᱟᱹ ᱯᱮ ᱦᱩᱭ ᱫᱟᱲᱮᱭᱟᱜᱼᱟ᱾ ᱮᱠᱫᱚᱢ ᱜᱚᱢᱠᱮ, ᱢᱮᱱᱠᱷᱟᱱ ᱟᱭᱢᱟ ᱯᱟᱹᱴᱷᱩᱣᱟᱹ ᱜᱮ ᱥᱮᱪᱮᱫ ᱚᱠᱛᱚ ᱨᱮᱜᱮ 9, 10 ᱦᱟᱹᱵᱤᱡ ᱫᱚ ᱢᱚᱡᱽ ᱜᱮ, 11, 12 ᱡᱟᱦᱟᱸ ᱛᱚᱠ ᱠᱚ ᱥᱮᱱ ᱮᱱᱟ, ᱟᱭᱢᱟ ᱯᱟᱹᱴᱷᱩᱣᱟᱹ ᱜᱮ ᱟᱯᱟᱛ ᱮᱸᱜᱟᱛ ᱠᱷᱚᱱ ᱠᱚ ᱪᱷᱩᱰᱟᱨᱚᱜᱼᱟ᱾ ᱢᱮᱱᱫᱚ ᱟᱵᱚᱣᱟᱜ ᱥᱟᱱᱛᱟᱲ ᱥᱟᱶᱛᱟ ᱨᱮᱱᱟᱜ ᱫᱚ ᱚᱱᱠᱟ ᱞᱮᱠᱟ ᱟᱢᱟᱜ ᱟᱭᱢᱟ ᱟᱱᱟᱴ ᱮᱴᱠᱮᱴᱚᱬᱮ ᱢᱮᱱᱟᱜᱼᱟ, ᱥᱟᱶ ᱥᱟᱶᱛᱮ ᱠᱟᱹᱣᱰᱤ ᱟᱹᱨᱤ ᱨᱮᱱᱟᱜ ᱦᱚᱸ ᱯᱟᱱᱛᱷᱟ ᱟᱭᱢᱟ ᱦᱚᱲᱟᱜ ᱜᱮ ᱵᱟᱝ ᱛᱟᱦᱮᱱᱟ, ᱡᱟᱦᱟᱸ ᱠᱷᱟᱹᱛᱤᱨ ᱫᱮᱥ ᱫᱤᱥᱚᱢ ᱦᱚᱸ ᱱᱟᱞᱦᱟ ᱛᱩᱢᱟᱹᱞ ᱠᱚ ᱥᱮᱱᱚᱜᱼᱟ᱾ ᱮᱱᱛᱮ ᱨᱮᱦᱚᱸ ᱟᱭᱢᱟ ᱦᱚᱲᱟᱜ ᱟᱸᱥ ᱠᱩᱠᱢᱩ ᱜᱮ ᱛᱟᱦᱮᱱᱟ, ᱤᱧ ᱢᱤᱫᱴᱟᱝ ᱥᱮᱪᱮᱫ ᱠᱟᱛᱮ ᱱᱚᱝᱠᱟ ᱞᱮᱠᱟ ᱚᱱᱚᱲᱦᱤᱭᱟᱹ, ᱚᱱᱚᱞᱤᱭᱟᱹ ᱥᱟᱶ ᱥᱟᱶᱛᱮ ᱢᱟᱪᱮᱫ ᱢᱟᱪᱮᱛᱟᱹᱱᱤ ᱛᱮᱭᱟᱨ ᱨᱮᱱᱟᱜ ᱠᱩᱠᱢᱩ ᱠᱚ ᱧᱮᱞᱟ᱾ ᱢᱮᱱᱠᱷᱟᱱ ᱱᱚᱝᱠᱟ ᱦᱚᱸ ᱟᱭᱳᱼᱵᱟᱵᱟ ᱠᱷᱚᱱ ᱚᱠᱛᱚ ᱠᱷᱚᱱ ᱠᱚ ᱪᱷᱩᱰᱟᱨᱚᱜᱼᱟ᱾ ᱮᱱᱛᱮ ᱨᱮᱦᱚᱸ ᱱᱩᱠᱩ ᱟᱠᱚᱣᱟᱜ ᱡᱤᱭᱚᱱ ᱟᱫᱷᱟ ᱫᱤᱱ ᱨᱮᱠᱚ ᱵᱟᱹᱜᱤᱭᱟᱜᱼᱟ, ᱢᱮᱱᱫᱚ ᱟᱨ ᱞᱟᱦᱟᱱᱛᱤ ᱰᱟᱦᱟᱨ ᱥᱮᱱ ᱵᱟᱝ ᱠᱚ ᱥᱮᱪᱮᱫ ᱫᱟᱲᱮᱭᱟᱜᱼᱟ᱾ ᱢᱮᱱᱠᱷᱟᱱ ᱮᱱᱛᱮ ᱨᱮᱦᱚᱸ ᱚᱠᱟ ᱚᱠᱟ ᱢᱟᱱᱮ ᱰᱟᱦᱟᱨ ᱠᱚ ᱥᱟᱵ ᱠᱟᱛᱮ ᱛᱟᱲᱟᱢ ᱞᱮᱠᱷᱟᱱ ᱢᱤᱫᱴᱟᱝ ᱨᱮᱸᱜᱮᱡ ᱚᱨᱮᱡ ᱚᱲᱟᱜ ᱨᱮᱱ ᱜᱤᱫᱽᱨᱟᱹ ᱦᱚᱸ, ᱢᱮᱱᱫᱚ ᱢᱤᱰᱤᱞ ᱯᱷᱮᱢᱮᱞᱤ ᱠᱷᱚᱱᱮ ᱵᱤᱞᱚᱝ ᱨᱮᱦᱚᱸ, ᱩᱱᱤ ᱦᱚᱲ ᱞᱮᱠᱟᱭ ᱛᱮᱭᱟᱨ ᱫᱟᱲᱮᱭᱟᱜᱼᱟ᱾ ᱟᱢ ᱢᱟ ᱢᱤᱫᱴᱟᱝ ᱱᱩᱱ ᱢᱟᱨᱟᱝ ᱴᱷᱟᱶ ᱨᱮᱢ ᱥᱮᱴᱮᱨ ᱟᱠᱟᱱᱟ᱾ ᱵᱟᱵᱟ ᱢᱟ ᱢᱮᱱᱫᱟ ᱚᱱᱠᱟ ᱞᱮᱠᱟ ᱡᱟᱹᱥᱛᱤ ᱠᱟᱹᱢᱤᱭᱮᱫ ᱨᱮᱦᱚᱸ ᱡᱟᱹᱥᱛᱤ ᱠᱟᱹᱣᱰᱤ ᱵᱟᱭ ᱧᱟᱢᱮᱫ ᱛᱟᱦᱮᱸᱫ, ᱮᱱᱛᱮ ᱨᱮᱦᱚᱸ ᱱᱩᱱ ᱢᱟᱨᱟᱝ ᱴᱷᱟᱶ ᱨᱮ ᱥᱮᱴᱮᱨ ᱠᱮᱫ ᱢᱮᱭᱟ᱾ ᱢᱟᱪᱮᱫ ᱠᱟᱱᱟᱢ, ᱥᱟᱶ ᱥᱟᱶᱛᱮ ᱥᱤᱨᱯᱟᱹ ᱦᱚᱸᱢ ᱧᱟᱢ ᱞᱟᱹᱜᱤᱫ ᱜᱚᱴᱟ ᱥᱤᱧᱚᱛ ᱫᱤᱥᱚᱢ ᱨᱮᱱ ᱦᱚᱲ ᱠᱚ ᱩᱨᱩᱢ, ᱥᱟᱶ ᱥᱟᱶᱛᱮ ᱵᱟᱦᱨᱮ ᱫᱤᱥᱚᱢ ᱨᱮᱱ ᱦᱚᱲ ᱦᱚᱸ ᱦᱟᱸᱜ ᱱᱤᱛ ᱦᱟᱸᱜ ᱱᱚᱵᱷᱮᱢᱵᱚᱨ ᱥᱮ ᱰᱤᱥᱮᱢᱵᱚᱨ ᱦᱟᱸᱜ ᱱᱚᱣᱟ ᱵᱟᱨ ᱯᱮ ᱪᱟᱸᱫᱚ ᱢᱩᱫᱽᱨᱮ ᱡᱟᱦᱟᱸ ᱥᱤᱨᱯᱟᱹᱢ ᱧᱟᱢ ᱫᱚ ᱩᱨᱩᱢ ᱢᱮ ᱞᱟᱹᱜᱤᱫ ᱠᱚ᱾ ᱢᱮᱱᱠᱷᱟᱱ ᱱᱩᱠᱩ ᱚᱠᱟ ᱞᱮᱠᱟ ᱰᱟᱦᱟᱨ ᱛᱮ ᱰᱟᱦᱨᱟᱣ ᱠᱚ ᱞᱮᱠᱷᱟᱱ ᱥᱮ ᱟᱠᱚ ᱚᱱᱟ ᱰᱟᱦᱟᱨ ᱛᱮᱠᱚ ᱛᱟᱲᱟᱢ ᱨᱮᱦᱚᱸ, ᱟᱱᱟᱴ ᱮᱴᱠᱮᱴᱚᱬᱮ ᱛᱟᱞᱟ ᱨᱮ ᱛᱟᱦᱮᱸ ᱨᱮᱦᱚᱸ ᱟᱠᱚ ᱥᱟᱦᱟ ᱞᱟᱦᱟ ᱠᱟᱛᱮ ᱢᱟᱹᱱᱢᱤ ᱠᱚ ᱛᱮᱭᱟᱨ ᱫᱟᱲᱮᱭᱟᱜᱼᱟ, ᱢᱮᱱᱫᱚ ᱢᱤᱫᱴᱟᱝ ᱟᱠᱚᱣᱟᱜ ᱩᱯᱨᱩᱢ ᱴᱷᱟᱶ ᱠᱚ ᱛᱮᱭᱟᱨ ᱫᱟᱲᱮᱭᱟᱜᱼᱟ ᱢᱟᱹᱱᱢᱤ ᱴᱷᱮᱱ? ᱟᱫᱚ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱢᱟᱹᱱᱢᱤ ᱫᱚᱵᱚᱱ ᱨᱮᱸᱜᱮᱡ ᱜᱮᱭᱟ᱾ ᱡᱟᱦᱟᱸ ᱛᱤᱱᱟᱹᱜ ᱮᱱᱛᱮᱫ ᱵᱚᱱ ᱠᱤᱥᱟᱹᱲᱚᱜ ᱨᱮᱦᱚᱸ, ᱢᱚᱱᱮ ᱨᱮᱫᱚ ᱢᱤᱫᱴᱤᱡ ᱦᱟᱺᱰᱤ ᱯᱟᱹᱣᱨᱟᱹ ᱮᱢᱟᱱ ᱠᱚᱫᱚ ᱛᱟᱦᱮᱱ ᱜᱮᱛᱟ ᱵᱚᱱᱟ᱾ ᱦᱚᱭᱛᱳ ᱡᱟᱦᱟᱸᱭ ᱪᱟᱥᱵᱟᱥ ᱛᱮ ᱠᱤᱥᱟᱹᱲ ᱠᱟᱱᱟ, ᱢᱮᱱᱠᱷᱟᱡ ᱫᱚ ᱦᱚᱭᱛᱳ ᱦᱟᱺᱰᱤ ᱯᱟᱹᱣᱨᱟᱹ ᱨᱮ ᱡᱚᱵᱮᱭ ᱠᱟᱱᱟ᱾ ᱛᱟᱦᱚᱞᱮ ᱠᱷᱟᱡ ᱫᱚ ᱱᱚᱛᱮ ᱡᱟᱦᱟᱸᱭ ᱜᱤᱫᱟᱹᱨ ᱠᱚᱨᱮᱱ ᱜᱚ ᱵᱟᱵᱟ ᱛᱟᱠᱚ, ᱩᱱᱠᱩ ᱠᱚᱦᱚᱸ ᱤᱧ ᱢᱮᱛᱟ ᱠᱚᱣᱟ ᱡᱮ, ᱟᱯᱮ ᱨᱮᱱ ᱱᱩᱠᱩ ᱠᱟᱹᱴᱤᱡ ᱠᱟᱹᱴᱤᱡ ᱜᱤᱫᱟᱹᱨ ᱠᱚ, ᱩᱱᱠᱩ ᱠᱚᱛᱚ ᱦᱚᱲ ᱠᱚ ᱦᱩᱭᱩᱜᱼᱟ᱾ ᱟᱫᱚ ᱛᱟᱦᱚᱞᱮ ᱟᱯᱮ ᱠᱚᱦᱚᱸ ᱡᱩᱫᱤ ᱚᱱᱛᱮ ᱯᱮ ᱞᱟᱵᱟᱫᱷᱤᱭᱟᱹᱣ ᱠᱟᱱ ᱠᱷᱟᱡ, ᱵᱟᱹᱭ ᱵᱟᱹᱭ ᱛᱮ ᱚᱱᱛᱮ ᱠᱷᱚᱡ ᱫᱚᱯᱮ ᱮᱱᱛᱮᱫ ᱯᱮ ᱵᱟᱹᱜᱤ ᱦᱩᱭᱩᱜ ᱛᱟᱯᱮᱭᱟ ᱦᱟᱺᱰᱤ ᱯᱟᱹᱣᱨᱟᱹ ᱧᱩ ᱠᱚ᱾ ᱟᱨ ᱜᱤᱫᱟᱹᱨ ᱯᱤᱫᱟᱹᱨ ᱱᱟᱭᱛᱮ ᱱᱟᱯᱟᱭ ᱛᱮ ᱦᱚᱲ ᱠᱚᱯᱮ, ᱡᱟᱜᱮ ᱟᱵᱚᱣᱟᱜ ᱪᱟᱥᱵᱟᱥ ᱠᱟᱹᱢᱤ ᱛᱟᱦᱮᱱ ᱛᱟᱵᱚᱱᱟ, ᱱᱟᱞᱦᱟ ᱛᱩᱢᱟᱹᱞ ᱢᱮᱱᱟᱜ ᱟᱠᱟᱫ ᱛᱟᱵᱚᱱᱟ, ᱮᱱᱮ ᱤᱱᱠᱟᱹ ᱠᱟᱛᱮᱫ ᱜᱮ ᱜᱤᱫᱟᱹᱨ ᱠᱚᱫᱚ ᱦᱚᱲ ᱠᱚ ᱦᱩᱭᱩᱜ ᱛᱟᱵᱚᱱᱟ᱾ ᱪᱮᱫᱟᱜ ᱥᱮ ᱜᱤᱫᱟᱹᱨ ᱠᱚᱫᱚ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ, ᱩᱱᱠᱩ ᱜᱮ ᱥᱚᱢᱟᱡᱽ ᱨᱮᱱ, ᱫᱤᱥᱚᱢ ᱨᱮᱱ ᱵᱤᱥᱤ ᱡᱟᱝ ᱠᱟᱱᱟ ᱠᱚ᱾ ᱮᱠᱫᱚᱢ ᱜᱚᱢᱠᱮ, ᱢᱮᱱᱠᱷᱟᱱ ᱱᱚᱣᱟ ᱥᱟᱶ ᱥᱟᱶᱛᱮ ᱱᱩᱠᱩ ᱡᱟᱦᱟᱸᱭ ᱯᱟᱹᱴᱷᱩᱣᱟᱹ ᱠᱚ ᱢᱮᱱᱟᱜ ᱠᱚ ᱱᱤᱛ ᱡᱩᱣᱟᱹᱱ ᱨᱮᱱ, ᱱᱩᱠᱩ ᱠᱚᱣᱟᱜ ᱦᱚᱸ ᱜᱟᱜ ᱜᱟᱵᱟᱱ ᱚᱱᱚᱬᱦᱮ ᱯᱩᱛᱷᱤ ᱯᱚᱛᱚᱵ ᱟᱭᱢᱟ ᱦᱚᱲ ᱜᱮᱠᱚ ᱚᱞ ᱮᱫᱟ᱾ ᱟᱨ ᱱᱤᱛ ᱱᱚᱣᱟ ᱰᱤᱡᱤᱴᱟᱞ ᱯᱞᱟᱴᱯᱷᱚᱨᱢ ᱦᱮᱡ ᱠᱟᱛᱮᱫ ᱟᱠᱚᱣᱟᱜ ᱳᱭᱮᱵᱥᱟᱭᱤᱴ ᱦᱩᱭᱮᱱ, ᱯᱷᱮᱥᱵᱩᱠ ᱦᱩᱭᱮᱱ, ᱴᱩᱭᱴᱟᱨ ᱦᱩᱭᱮᱱ, ᱤᱱᱥᱴᱟᱜᱨᱟᱢ ᱦᱩᱭᱮᱱ, ᱱᱚᱣᱟ ᱠᱚᱨᱮ ᱠᱚ ᱩᱪᱷᱟᱹᱱ ᱮᱫᱟ᱾ ᱢᱮᱱᱠᱷᱟᱱ ᱛᱮᱦᱮᱧ ᱟᱠᱚᱣᱟᱜ ᱚᱱᱠᱟ ᱞᱮᱠᱟ ᱡᱟᱦᱟᱸᱭ ᱠᱚ ᱦᱟᱨᱟ ᱵᱩᱨᱩᱜ ᱠᱟᱱ ᱟᱨ ᱠᱟᱹᱴᱤᱡ ᱢᱮᱱᱫᱚ ᱟᱢ ᱞᱮᱠᱟ ᱚᱠᱟ ᱞᱮᱠᱟ ᱠᱚ ᱯᱟᱞᱚᱱ ᱞᱮᱠᱷᱟᱱ, ᱚᱠᱟ ᱰᱟᱦᱟᱨ ᱛᱮᱠᱚ ᱪᱟᱪᱚ ᱞᱮᱱᱠᱷᱟᱱ ᱩᱱᱠᱩ ᱦᱚᱸ ᱟᱨᱦᱚᱸ ᱟᱠᱚᱣᱟᱜ ᱠᱟᱛᱷᱟ ᱨᱮᱱᱟᱜ ᱜᱟᱞᱟᱝ ᱦᱩᱭᱮᱱ, ᱟᱠᱚᱣᱟᱜ ᱢᱟᱭᱤᱱᱰ ᱥᱮᱴ ᱡᱟᱦᱟᱸ ᱢᱮᱱᱟᱜ ᱛᱟᱠᱚ, ᱚᱱᱟ ᱦᱚᱸ ᱟᱨᱦᱚᱸ ᱢᱚᱡᱽ ᱠᱮᱴᱮᱡ ᱨᱩᱣᱟᱹᱲ ᱠᱟᱛᱮᱫ ᱟᱢ ᱞᱮᱠᱟ ᱢᱤᱫᱴᱟᱝ ᱢᱟᱹᱱᱢᱤ ᱠᱚ ᱦᱩᱭ ᱫᱟᱲᱮᱭᱟᱜᱼᱟ᱾ ᱚᱞ ᱢᱟ ᱟᱭᱢᱟ ᱞᱮᱠᱟ ᱚᱞ ᱠᱟᱛᱮᱫ ᱟᱠᱚᱣᱟᱜ ᱜᱟᱹᱦᱤᱨ ᱠᱟᱛᱷᱟ, ᱚᱱᱛᱚᱨ ᱠᱟᱛᱷᱟ ᱡᱟᱦᱟᱸ ᱢᱚᱱ ᱚᱱᱛᱚᱨ ᱨᱮ ᱥᱟᱨᱥᱟᱜ ᱠᱟᱱ ᱛᱟᱠᱚᱣᱟ, ᱚᱱᱟ ᱠᱚ ᱥᱚᱫᱚᱨ ᱮᱫᱟ᱾ ᱮᱱᱛᱮ ᱨᱮᱦᱚᱸ ᱢᱤᱫᱴᱟᱝ ᱥᱟᱡᱟᱱᱳ ᱜᱳᱪᱷᱟᱱᱳ, ᱢᱮᱱᱫᱚ ᱯᱚᱭᱮᱱᱴ ᱟᱣᱩᱴ ᱠᱟᱛᱮᱫ ᱚᱠᱟ ᱞᱮᱠᱟᱨᱮ ᱢᱤᱫᱴᱟᱝ ᱟᱢ ᱦᱚᱸᱛᱚᱢ ᱚᱞ ᱮᱫᱟ, ᱱᱩᱱᱟᱹᱜ ᱪᱮᱦᱨᱟ ᱱᱟᱯᱟᱭ ᱥᱟᱺᱦᱤᱡ ᱮᱢ ᱚᱞ ᱮᱫᱟ, ᱡᱟᱦᱟᱸ ᱠᱷᱟᱹᱛᱤᱨ ᱛᱮᱦᱮᱧ ᱵᱷᱟᱨᱚᱛ ᱥᱚᱨᱠᱟᱨ ᱱᱚᱝᱠᱟ ᱟᱢ ᱥᱟᱨᱦᱟᱣ ᱮ ᱪᱟᱞᱟᱢ ᱞᱟᱹᱜᱤᱫ᱾ ᱢᱮᱱᱠᱷᱟᱱ ᱩᱱᱠᱩ ᱠᱚ ᱪᱮᱫ ᱠᱚ ᱥᱚᱨᱛᱚ ᱥᱟᱯᱮᱠᱠᱷᱚ ᱛᱟᱲᱟᱢ ᱞᱮᱠᱷᱟᱱ ᱛᱮᱦᱮᱧ ᱩᱱᱠᱩ ᱦᱚᱸ ᱚᱱᱠᱟ ᱞᱮᱠᱟ ᱟᱠᱚ ᱚᱱᱩᱥᱚᱨᱚᱱ ᱞᱮᱠᱷᱟᱱ ᱚᱱᱟ ᱠᱚᱠᱚ ᱠᱚᱨᱟᱣ ᱫᱟᱲᱮᱭᱟᱜᱼᱟ? ᱟᱫᱚ ᱮᱠᱷᱮᱱ ᱚᱞᱚᱜ ᱠᱟᱱᱛᱮ ᱡᱮ ᱮᱠᱷᱮᱱ ᱚᱱᱟ ᱥᱠᱩᱞ ᱨᱮᱱᱟᱜ ᱡᱟᱦᱟᱸ ᱥᱤᱞᱮᱵᱟᱥ, ᱚᱱᱟ ᱵᱷᱤᱛᱤᱨ ᱨᱮᱜᱮ ᱵᱚᱞᱚ ᱠᱚᱜ ᱦᱩᱭᱩᱜᱼᱟ, ᱚᱱᱠᱟ ᱫᱚ ᱵᱟᱝ᱾ ᱥᱠᱩᱞ ᱨᱮᱱᱟᱜ ᱥᱤᱞᱮᱵᱟᱥ ᱚᱱᱟ ᱯᱟᱲᱦᱟᱣ ᱯᱟᱲᱦᱟᱣ ᱛᱮ ᱟᱨᱚ ᱡᱟᱦᱟᱸ ᱚᱱᱚᱞᱤᱭᱟᱹ ᱠᱚ ᱢᱮᱱᱟᱜ ᱟᱠᱟᱫ ᱠᱚ ᱛᱟᱵᱚᱱᱟ, ᱚᱱᱚᱬᱦᱤᱭᱟᱹ ᱠᱚ ᱢᱮᱱᱟᱜ ᱟᱠᱟᱫ ᱠᱚ ᱛᱟᱵᱚᱱᱟ, ᱮᱠᱷᱮᱱ ᱥᱟᱱᱛᱟᱲ ᱥᱩᱢᱩᱝ ᱨᱮᱱ ᱫᱚ ᱵᱟᱝ, ᱮᱴᱟᱜ ᱯᱟᱹᱨᱥᱤ ᱨᱮᱱ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱯᱩᱛᱷᱤ ᱯᱟᱛᱷᱟᱢ ᱠᱚᱦᱚᱸ ᱯᱟᱲᱦᱟᱣ ᱦᱩᱭᱩᱜᱼᱟ᱾ ᱩᱱᱠᱩᱣᱟᱜ ᱯᱩᱛᱷᱤ ᱯᱟᱛᱷᱟᱢ ᱯᱟᱲᱦᱟᱣ ᱠᱟᱛᱮ ᱨᱮᱦᱚᱸ ᱟᱹᱰᱤ ᱱᱟᱯᱟᱭ ᱱᱟᱯᱟᱭ ᱫᱤᱥ ᱦᱩᱫᱤᱥ ᱧᱟᱢᱚᱜᱼᱟ᱾ ᱟᱵᱚ ᱠᱚᱨᱮᱱ ᱚᱱᱚᱞᱤᱭᱟᱹ ᱡᱟᱦᱟᱸᱭ ᱠᱚ ᱢᱮᱱᱟᱜ ᱟᱠᱟᱫ ᱠᱚ ᱛᱟᱵᱚᱱᱟ, ᱱᱩᱠᱩ ᱠᱚᱫᱚ ᱮᱠᱫᱚᱢ ᱨᱮᱸᱜᱮᱡ ᱚᱨᱮᱡ ᱚᱲᱟᱜ ᱠᱷᱚᱱ ᱠᱚ ᱦᱟᱨᱟ ᱨᱟᱠᱟᱵ ᱚᱱᱚᱞᱤᱭᱟᱹ ᱠᱟᱱᱟ ᱠᱚ᱾ ᱩᱱᱠᱩ ᱠᱚ ᱨᱮᱸᱜᱮᱡ ᱨᱟᱵᱟᱝ ᱱᱟᱯᱟᱭ ᱠᱚ ᱵᱩᱡᱽ ᱠᱟᱫᱟ, ᱩᱱᱠᱩ ᱠᱚᱣᱟᱜ ᱚᱞ ᱵᱮᱞ ᱨᱮ ᱚᱱᱟ ᱠᱚ ᱯᱷᱩᱴᱮᱞ ᱨᱟᱠᱟᱵ ᱠᱟᱱᱟ᱾ ᱩᱱᱠᱩ ᱠᱚᱣᱟᱜ ᱚᱞ ᱵᱮᱞ ᱠᱚ ᱯᱟᱲᱦᱟᱣ ᱞᱮᱠᱷᱟᱱ ᱢᱚᱱᱮᱨᱮ ᱢᱤᱫᱴᱤᱡ ᱚᱱᱠᱟ ᱨᱚᱠᱚᱢ ᱢᱤᱫᱴᱤᱡ ᱫᱤᱥ ᱦᱩᱫᱤᱥ ᱠᱚ ᱧᱟᱢᱟ, ᱡᱟᱦᱟᱸᱛᱮ ᱚᱞᱚᱜ ᱨᱮᱠᱚ ᱟᱹᱰᱤ ᱡᱳᱨ ᱠᱚ ᱞᱟᱵᱟᱫᱤᱭᱟᱹᱣ ᱫᱟᱲᱮᱭᱟᱜᱼᱟ, ᱢᱚᱱᱮ ᱠᱚ ᱨᱤᱠᱤᱲ ᱫᱟᱲᱮᱭᱟᱜᱼᱟ ᱡᱮ ᱵᱟᱝ, ᱚᱞᱚᱜ ᱛᱮᱜᱮ ᱦᱩᱭᱩᱜ ᱛᱤᱧᱟᱹ, ᱚᱞᱚᱜ ᱠᱟᱛᱮᱫ ᱦᱟᱯᱮᱱ ᱫᱤᱱ ᱨᱮ ᱱᱚᱝᱠᱟ ᱢᱤᱫᱴᱤᱡ ᱚᱱᱚᱞᱤᱭᱟᱹᱧ ᱦᱩᱭ ᱫᱟᱲᱮᱭᱟᱜᱼᱟ ᱮᱴᱟᱜ ᱠᱚ ᱠᱟᱹᱢᱤ ᱛᱟᱞᱟᱛᱮ᱾ ᱟᱪᱪᱷᱟ, ᱱᱚᱰᱮ ᱛᱟᱦᱚᱞᱮ ᱱᱩᱭ ᱜᱚᱢᱠᱮ ᱫᱚ ᱵᱟᱝᱞᱟ ᱟᱠᱷᱚᱨ ᱛᱮ ᱥᱮ ᱚᱞ ᱪᱤᱠᱤ ᱟᱠᱷᱚᱨ ᱛᱮ ᱵᱟᱱᱟᱨ ᱛᱮᱜᱮ ᱯᱩᱛᱷᱤ ᱯᱚᱛᱚᱵᱮ ᱚᱞᱟ ᱥᱮ ᱠᱷᱟᱹᱞᱤ ᱪᱤᱠᱤ ᱛᱮᱜᱮ ᱚᱞᱟ? ᱱᱩᱭ ᱡᱟᱦᱟᱸᱭ ᱫᱚ ᱦᱚᱨᱞᱟᱞ ᱢᱩᱨᱢᱩ ᱠᱚ ᱢᱮᱛᱟᱭ ᱠᱟᱱ᱾ ᱤᱧ ᱫᱚ ᱯᱟᱹᱦᱤᱞ ᱫᱚ ᱵᱟᱝᱞᱟ ᱟᱠᱷᱚᱨ ᱛᱮᱜᱮᱧ ᱚᱞᱮᱫ ᱛᱟᱦᱮᱱᱟ᱾ ᱟᱫᱚ ᱵᱟᱹᱭ ᱵᱟᱹᱭᱛᱮ ᱪᱤᱠᱤ ᱡᱚᱠᱷᱚᱱᱤᱧ ᱥᱮᱬᱟ ᱠᱮᱫᱟ, ᱪᱤᱠᱤ ᱥᱮᱬᱟ ᱨᱮᱱᱟᱜ ᱨᱟᱹᱥᱠᱟᱹ ᱦᱚᱸ ᱠᱞᱟᱥ 4 ᱠᱷᱚᱱᱟᱜ ᱜᱮ, ᱡᱚᱠᱷᱚᱱ ᱠᱞᱟᱥ 4 ᱠᱚᱨᱮᱧ ᱯᱟᱲᱦᱟᱜᱼᱟ, ᱩᱱ ᱠᱷᱚᱱᱟᱜ ᱜᱮ ᱪᱤᱠᱤ ᱪᱮᱫ ᱨᱮᱱᱟᱜ ᱢᱤᱫᱴᱤᱡ ᱤᱭᱟᱹ ᱥᱟᱱᱟ ᱛᱟᱦᱮᱸ ᱠᱟᱱ ᱛᱤᱧᱟᱹ, ᱡᱮ ᱩᱱ ᱠᱷᱚᱱᱟᱜ ᱜᱮ ᱠᱟᱹᱴᱤᱡ ᱤᱧ ᱵᱩᱡᱽ ᱛᱤᱭᱳᱜ ᱞᱮᱫᱟ᱾ ᱨᱮᱰᱤᱭᱳ ᱠᱚ ᱡᱮᱦᱮᱛᱩ ᱟᱞᱮᱭᱟᱜ ᱫᱚ ᱢᱮᱱᱟᱜ ᱟᱠᱟᱫ ᱜᱮᱛᱟᱞᱮᱭᱟ, ᱨᱮᱰᱤᱭᱳ ᱨᱮᱧ ᱟᱸᱡᱚᱢᱮᱫ ᱛᱟᱦᱮᱱᱟ ᱡᱮ ᱱᱤᱝᱠᱟᱹ ᱤᱱᱠᱟᱹ ᱚᱞ ᱪᱤᱠᱤ ᱟᱠᱷᱚᱨ ᱥᱮᱬᱟᱭ ᱦᱩᱭᱩᱜ ᱛᱟᱵᱚᱱᱟ, ᱨᱚᱜᱷᱩᱱᱟᱛᱷ ᱢᱩᱨᱢᱩᱣᱟᱜ ᱛᱮᱭᱟᱨ ᱚᱞ ᱪᱤᱠᱤ ᱟᱠᱷᱚᱨ᱾ ᱟᱫᱚ ᱤᱧ ᱦᱚᱸ ᱢᱚᱱᱮᱨᱮ ᱜᱟᱹᱫᱷᱭᱟᱹᱣ ᱟᱹᱫᱤᱧᱟ, ᱵᱟᱝ, ᱚᱞ ᱪᱤᱠᱤ ᱟᱠᱷᱚᱨ ᱫᱚ ᱟᱵᱚ ᱥᱟᱱᱛᱟᱲ ᱦᱚᱯᱚᱱᱟᱜ ᱢᱤᱫᱴᱤᱡ ᱟᱠᱷᱚᱨ ᱠᱟᱱᱟ, ᱥᱮᱬᱟᱭ ᱦᱩᱭᱩᱜ ᱛᱟᱵᱚᱱᱟ᱾ ᱟᱫᱚ ᱵᱟᱹᱭ ᱵᱟᱹᱭᱛᱮ ᱚᱱᱟᱧ ᱥᱮᱬᱟ ᱠᱮᱫ ᱛᱟᱵᱚᱱᱟ ᱚᱞ ᱪᱤᱠᱤ ᱟᱠᱷᱚᱨ᱾ ᱟᱫᱚ ᱩᱱ ᱠᱷᱚᱡ ᱫᱚ ᱟᱫᱚ ᱡᱟᱦᱟᱸ ᱞᱮᱠᱟ ᱜᱮ ᱟᱫᱚ ᱚᱱᱟ ᱚᱞ ᱪᱤᱠᱤ ᱛᱮᱜᱮ ᱟᱫᱚᱧ ᱚᱞ ᱵᱮᱞᱮᱫ ᱛᱟᱦᱮᱱᱟ᱾ ᱟᱨ ᱥᱠᱩᱞ ᱠᱚᱞᱮᱡᱽ ᱠᱚᱨᱮ ᱢᱮᱜᱟᱡᱤᱱ ᱠᱚ ᱚᱰᱚᱠᱚᱜ ᱠᱟᱱ ᱛᱟᱦᱮᱱᱟ᱾ ᱟᱫᱚ ᱚᱸᱰᱮ ᱫᱚ ᱛᱟᱦᱚᱞᱮ ᱵᱟᱝᱞᱟ ᱛᱮᱦᱚᱸᱧ ᱚᱞᱮᱫ ᱛᱟᱦᱮᱱᱟ, ᱢᱤᱫ ᱵᱟᱨ ᱫᱚ ᱵᱟᱝᱞᱟ ᱠᱚᱛᱮ ᱦᱚᱸᱧ ᱚᱞ ᱟᱠᱟᱫᱟ᱾ ᱟᱫᱚ ᱚᱱᱟ ᱧᱮᱞ ᱠᱟᱛᱮᱫ ᱩᱱ ᱥᱚᱢᱚᱭ ᱨᱮᱱ ᱢᱟᱪᱮᱫ ᱠᱚ, ᱥᱠᱩᱞ ᱠᱚᱞᱮᱡᱽ ᱠᱚᱨᱮᱱ ᱜᱤᱫᱽᱨᱟᱹ ᱠᱚ, ᱩᱱᱠᱩ ᱠᱚᱦᱚᱸ ᱟᱹᱰᱤ ᱡᱳᱨ ᱠᱚ ᱨᱟᱹᱥᱠᱟᱹ ᱞᱮᱱᱟ ᱡᱮ ᱱᱩᱭ ᱱᱚᱝᱠᱟ ᱵᱟᱝᱞᱟᱛᱮ ᱚᱞ ᱫᱟᱲᱮᱭᱟᱜᱼᱟ ᱢᱮᱱᱛᱮ ᱵᱟᱞᱮ ᱵᱩᱡᱽ ᱛᱤᱭᱳᱜ ᱫᱟᱲᱮ ᱠᱟᱣᱫᱟ᱾ ᱟᱪᱪᱷᱟ, ᱱᱤᱛ ᱡᱟᱦᱟᱸᱭ ᱯᱟᱹᱴᱷᱩᱣᱟᱹ ᱠᱚ ᱥᱮᱪᱮᱫᱚᱜ ᱠᱟᱱᱟ, ᱳᱭᱮᱥᱴ ᱵᱮᱝᱜᱚᱞ ᱨᱮ ᱡᱟᱦᱟᱸ ᱢᱮᱱᱟᱜ ᱠᱚᱣᱟ, ᱩᱱᱠᱩ ᱫᱚ ᱢᱟᱫᱽᱨᱟᱥᱟ ᱦᱩᱭᱮᱱ, ᱜᱚᱨᱢᱮᱱᱴ ᱥᱠᱩᱞ ᱦᱩᱭᱮᱱ, ᱦᱤᱱᱫᱤ ᱥᱟᱶ ᱥᱟᱶᱛᱮ ᱵᱟᱝᱞᱟ ᱛᱮ, ᱥᱟᱱᱛᱟᱲᱤ ᱛᱮᱦᱚᱸ ᱠᱚ ᱯᱟᱲᱦᱟᱜ ᱠᱟᱱᱟ᱾ ᱢᱮᱱᱠᱷᱟᱱ ᱥᱟᱱᱛᱟᱲ ᱥᱟᱶᱛᱟ ᱥᱮ ᱥᱟᱱᱛᱟᱲ ᱟᱹᱛᱩ ᱴᱚᱴᱷᱟ ᱨᱮᱱ ᱡᱟᱦᱟᱸᱭ ᱢᱮᱱᱟᱜ ᱠᱚᱣᱟ ᱥᱟᱱᱛᱟᱲ ᱯᱟᱹᱴᱷᱩᱣᱟᱹ ᱠᱚ, ᱩᱱᱠᱩ ᱟᱯᱱᱟᱨᱟᱜ ᱡᱟᱱᱟᱢ ᱯᱟᱹᱨᱥᱤ ᱥᱟᱱᱛᱟᱲᱤ ᱯᱟᱹᱨᱥᱤ ᱥᱮ ᱚᱞ ᱪᱤᱠᱤ ᱟᱠᱷᱚᱨ ᱛᱮ ᱵᱟᱝ ᱥᱤᱠᱷᱱᱟᱹᱛ ᱠᱟᱛᱮᱫ ᱵᱟᱝᱞᱟ ᱛᱮᱠᱚ ᱥᱤᱠᱷᱱᱟᱹᱛᱚᱜ ᱠᱟᱱᱟ᱾ ᱱᱚᱣᱟ ᱨᱮ ᱚᱠᱟ ᱞᱮᱠᱟ ᱟᱱᱟᱴ ᱮᱴᱠᱮᱴᱚᱬᱮ ᱢᱮᱱᱫᱚ ᱯᱨᱚᱵᱞᱮᱢ ᱠᱚ ᱯᱷᱮᱥ ᱮᱫᱟ, ᱟᱨ ᱟᱯᱱᱟᱨᱟᱜ ᱡᱟᱱᱟᱢ ᱯᱟᱹᱨᱥᱤ ᱛᱮᱠᱚ ᱥᱮᱪᱮᱫ ᱠᱟᱛᱮᱫ ᱪᱮᱫ ᱢᱟᱹᱱᱢᱤ ᱠᱚ ᱦᱚᱲ ᱨᱮᱱᱟᱜ ᱢᱤᱫᱴᱟᱝ ᱩᱯᱨᱩᱢ ᱢᱚᱡᱽ ᱴᱷᱟᱶ ᱠᱚ ᱥᱮᱴᱮᱨ ᱫᱟᱲᱮᱭᱟᱜᱼᱟ ᱥᱮ ᱵᱟᱝ? ᱪᱮᱫ ᱮᱢ ᱢᱮᱱᱟ ᱜᱚᱢᱠᱮ ᱱᱚᱣᱟ ᱤᱫᱤ ᱠᱟᱛᱮᱫ? ᱟᱫᱚ ᱩᱱ ᱫᱚᱨᱟ ᱫᱚ ᱡᱮᱢᱚᱱ ᱥᱟᱱᱛᱟᱞᱤ ᱢᱤᱰᱤᱭᱟᱢ ᱥᱠᱩᱞ ᱠᱚᱫᱚ ᱵᱟᱝ ᱛᱟᱦᱮᱸ ᱠᱟᱱᱟ᱾ ᱟᱞᱮ ᱠᱚ ᱥᱚᱢᱚᱭ ᱫᱚ ᱵᱟᱝᱞᱟ ᱢᱤᱰᱤᱭᱟᱢ ᱜᱮ, ᱵᱟᱝᱞᱟ ᱛᱮᱜᱮ ᱯᱟᱲᱦᱟᱣ ᱦᱩᱭ ᱠᱟᱱᱟ᱾ ᱟᱨ ᱵᱮᱯᱟᱨ ᱫᱚ ᱦᱩᱭᱩᱜ ᱠᱟᱱᱟ ᱱᱤᱝᱠᱟᱹ, ᱥᱟᱱᱛᱟᱞᱤ ᱢᱤᱰᱤᱭᱟᱢ ᱥᱠᱩᱞ ᱛᱟᱦᱮᱸ ᱞᱮᱱ ᱠᱷᱟᱡ ᱫᱚ ᱥᱮ ᱜᱤᱫᱟᱹᱨ ᱠᱚ ᱥᱟᱱᱛᱟᱞᱤ ᱢᱤᱰᱤᱭᱟᱢ, ᱥᱟᱱᱛᱟᱲᱤ ᱯᱟᱹᱨᱥᱤ ᱛᱮᱜᱮ ᱡᱩᱫᱤ ᱠᱚ ᱯᱟᱲᱦᱟᱣ ᱠᱚᱜᱼᱟ, ᱛᱟᱦᱚᱞᱮ ᱠᱷᱟᱡ ᱚᱸᱰᱮ ᱫᱚ ᱟᱠᱚᱣᱟᱜ ᱢᱤᱫᱴᱤᱡ ᱡᱟᱦᱟᱸ ᱵᱩᱡᱽ ᱫᱟᱲᱮ, ᱚᱱᱟ ᱫᱚ ᱟᱹᱰᱤ ᱪᱟᱬ ᱠᱚ ᱵᱩᱡᱽ ᱧᱟᱢ ᱠᱮᱭᱟ ᱚᱞᱚᱜ ᱯᱟᱲᱦᱟᱜ ᱨᱮ᱾ ᱱᱤᱛᱚᱜ ᱡᱮᱢᱚᱱ ᱵᱟᱝᱞᱟ ᱢᱤᱰᱤᱭᱟᱢ ᱛᱮ ᱟᱞᱮ ᱠᱚᱫᱚᱞᱮ ᱯᱟᱲᱦᱟᱣ ᱠᱟᱱᱟ ᱥᱮ ᱱᱤᱛᱚᱜ ᱦᱚᱸᱠᱚ ᱯᱟᱲᱦᱟᱜ ᱠᱟᱱ ᱜᱮᱭᱟ᱾ ᱡᱮᱢᱚᱱ ᱤᱧ ᱨᱮᱱ ᱵᱟᱹᱵᱩ ᱛᱟᱹᱠᱤᱱ ᱦᱚᱸ ᱵᱟᱝᱞᱟ ᱢᱤᱰᱤᱭᱟᱢ ᱨᱮᱜᱮ ᱠᱤᱱ ᱯᱟᱲᱦᱟᱜ ᱠᱟᱱᱟ, ᱡᱮ ᱪᱮᱫᱟᱜ ᱥᱮ ᱱᱚᱣᱟ ᱥᱩᱨ ᱠᱚᱨᱮ ᱫᱚ ᱥᱮᱭ ᱥᱟᱱᱛᱟᱞᱤ ᱢᱤᱰᱤᱭᱟᱢ ᱥᱠᱩᱞ ᱠᱚᱦᱚᱸ ᱵᱟᱹᱱᱩᱜ ᱠᱟᱫᱟ᱾ ᱟᱫᱚ ᱡᱟᱠ, ᱡᱟᱦᱟᱸᱭ ᱠᱚ ᱯᱟᱲᱦᱟᱜ ᱠᱟᱱᱟ ᱥᱮ ᱤᱧ ᱜᱤᱧ ᱯᱟᱲᱦᱟᱜ ᱠᱟᱱ ᱛᱟᱦᱮᱱᱟ, ᱟᱫᱚ ᱩᱱ ᱥᱚᱢᱚᱭ ᱢᱤᱫᱴᱤᱡ ᱟᱱᱟᱴᱤᱧ ᱟᱹᱭᱠᱟᱹᱣ ᱞᱮᱫᱟ ᱡᱮ ᱡᱮᱦᱮᱛᱩ ᱤᱧ ᱫᱚ ᱥᱟᱱᱛᱟᱲ ᱯᱟᱹᱨᱥᱤ ᱠᱟᱹᱴᱤᱡ ᱠᱷᱚᱱᱟᱜ ᱜᱤᱧ ᱥᱮᱬᱟ ᱟᱠᱟᱫᱟ, ᱡᱮᱦᱮᱛᱩ ᱤᱧᱟᱹᱜ ᱟᱭᱳ ᱟᱲᱟᱝ ᱫᱚ ᱥᱟᱱᱛᱟᱲᱤ ᱠᱟᱱᱟ᱾ ᱦᱩᱰᱤᱧ ᱠᱷᱚᱱᱟᱜ ᱤᱧ ᱜᱚᱜᱚ ᱵᱟᱵᱟ ᱛᱟᱹᱠᱤᱱᱟᱜ ᱢᱚᱪᱟ ᱠᱷᱚᱱᱟᱜ ᱤᱧ ᱥᱮᱬᱟ ᱟᱠᱟᱫᱟ᱾ ᱠᱩᱞᱦᱤ ᱫᱷᱩᱲᱤ ᱨᱮ ᱜᱤᱫᱟᱹᱨ ᱠᱚ ᱥᱟᱞᱟᱜ ᱤᱧ ᱠᱷᱮᱞ ᱮᱱᱮᱡ ᱟᱠᱟᱫᱟ ᱥᱟᱱᱛᱟᱲ ᱛᱮ᱾ ᱟᱨ ᱡᱚᱠᱷᱚᱱ ᱜᱮ ᱤᱥᱠᱩᱞ ᱨᱮᱧ ᱵᱷᱚᱨᱛᱤᱭᱮᱱᱟ, ᱵᱟᱝᱞᱟ ᱢᱤᱰᱤᱭᱟᱢ ᱤᱥᱠᱩᱞ ᱨᱮ, ᱚᱸᱰᱮ ᱠᱷᱟᱡ ᱫᱚ ᱢᱟᱪᱮᱫ ᱠᱚᱫᱚ ᱛᱟᱦᱚᱞᱮ ᱵᱟᱝᱞᱟ ᱛᱮᱜᱮ ᱚᱸᱰᱮᱱᱟᱜ ᱥᱤᱞᱮᱵᱟᱥ ᱠᱚ ᱮᱱᱛᱮᱫ ᱠᱚ ᱧᱮᱞ ᱮᱫᱟ, ᱚᱱᱟ ᱞᱮᱠᱟ ᱛᱮᱠᱚ ᱯᱟᱲᱦᱟᱣᱮᱫ ᱞᱮᱭᱟ᱾ ᱛᱟᱦᱚᱞᱮ ᱚᱱᱮ ᱡᱮ ᱥᱟᱱᱛᱟᱲ ᱛᱤᱧ ᱪᱮᱫ ᱟᱹᱜᱩ ᱟᱠᱟᱫᱟ ᱟᱨ ᱱᱚᱰᱮ ᱤᱥᱠᱩᱞ ᱨᱮ ᱟᱪᱠᱟ ᱜᱤᱧ ᱧᱟᱢ ᱮᱫᱟ ᱵᱟᱝᱞᱟ ᱟᱠᱷᱚᱨ, ᱵᱟᱝᱞᱟ ᱛᱮ ᱯᱟᱲᱦᱟᱣ ᱦᱩᱭᱩᱜ ᱠᱟᱱ ᱛᱤᱧᱟᱹ᱾ ᱛᱟᱦᱚᱞᱮ ᱚᱱᱟ ᱪᱤᱠᱟᱹ ᱥᱟᱱᱛᱟᱲᱤ ᱯᱟᱹᱨᱥᱤ ᱠᱷᱚᱱᱟᱜ ᱵᱟᱝᱞᱟ ᱨᱮ ᱡᱚᱠᱷᱚᱱᱤᱧ ᱦᱤᱡᱩᱜ ᱠᱟᱱᱟ, ᱩᱱᱫᱚ ᱠᱟᱹᱴᱤᱡ ᱵᱩᱡᱽ ᱨᱮ ᱟᱱᱟᱴ ᱦᱤᱡᱩᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ, ᱥᱮ ᱯᱟᱲᱦᱟᱣ ᱠᱚᱨᱮ ᱦᱚᱸ ᱠᱟᱹᱴᱤᱡ ᱵᱟᱹᱧ ᱵᱩᱡᱽ ᱦᱚᱫ ᱫᱟᱲᱮᱭᱟᱜ ᱠᱟᱱᱟ᱾ ᱵᱟᱹᱭ ᱵᱟᱹᱭᱛᱮ ᱡᱚᱠᱷᱚᱱ ᱜᱮ ᱵᱟᱝᱞᱟ ᱟᱠᱷᱚᱨ ᱵᱟᱹᱭ ᱵᱟᱹᱭᱛᱤᱧ ᱪᱮᱫ ᱠᱮᱫᱟ, ᱩᱱ ᱟᱹᱱᱤᱡ ᱤᱧ ᱵᱩᱡᱽ ᱫᱟᱲᱮᱭᱟᱜ ᱠᱟᱱᱟ ᱡᱮ ᱱᱚᱣᱟ ᱫᱚ ᱱᱚᱣᱟ ᱠᱟᱱᱟ, ᱚᱱᱟ ᱠᱟᱱᱟ᱾ ᱮᱱ ᱨᱮᱦᱚᱸ ᱞᱟᱹᱭ ᱜᱟᱱᱚᱜᱼᱟ, ᱡᱮᱦᱮᱛᱩ ᱠᱟᱹᱴᱤᱡ ᱠᱷᱚᱱᱟᱜ ᱪᱤᱠᱤ ᱛᱤᱧ, ᱥᱟᱱᱛᱟᱞᱤ ᱛᱤᱧ ᱥᱮᱬᱟ ᱟᱹᱜᱩᱭᱮᱫᱟ, ᱟᱫᱚ ᱛᱟᱦᱚᱞᱮ ᱵᱟᱝᱞᱟ ᱫᱚ ᱩᱱᱟᱹᱜ ᱥᱚᱲᱜᱚᱴ ᱫᱚ ᱩᱱ ᱥᱚᱢᱚᱭ ᱫᱚ ᱵᱟᱹᱧ ᱨᱚᱲ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱥᱮᱫᱟᱭ ᱡᱟᱦᱟᱸ ᱞᱮᱠᱟ ᱮᱠᱪᱩᱭᱮᱞᱤ ᱥᱟᱱᱛᱟᱲᱤ ᱯᱟᱹᱨᱥᱤ ᱚᱥᱴᱚᱢ ᱛᱷᱚᱠ ᱨᱮ ᱥᱮᱞᱮᱫ ᱟᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱞᱟᱹᱜᱩ ᱫᱚᱨᱠᱟᱨ ᱨᱟᱡᱽ ᱵᱷᱟᱥᱟ ᱢᱮᱱᱛᱮ, ᱢᱮᱱᱠᱷᱟᱱ ᱮᱱᱛᱮ ᱨᱮᱦᱚᱸ ᱱᱤᱛ ᱫᱷᱟᱹᱨᱤᱡ ᱵᱟᱝ ᱞᱟᱹᱜᱩ ᱟᱠᱟᱱᱟ᱾ ᱢᱮᱱᱠᱷᱟᱱ ᱵᱤᱦᱟᱨ, ᱵᱟᱝᱜᱟᱞ, ᱟᱥᱟᱢ, ᱩᱲᱤᱥᱥᱟ ᱠᱷᱚᱱ ᱵᱮᱝᱜᱚᱞ ᱯᱚᱱᱚᱛ ᱫᱚ ᱵᱟᱝᱢᱟ ᱟᱭᱢᱟ ᱞᱟᱦᱟ ᱟᱠᱟᱱᱟ ᱥᱟᱱᱛᱟᱲᱤ ᱱᱚᱣᱟ ᱥᱤᱠᱷᱱᱟᱹᱛ ᱛᱮ᱾ ᱥᱠᱩᱞ ᱠᱚᱞᱮᱡᱽ ᱠᱷᱚᱱ ᱮᱛᱚᱦᱚᱵ ᱠᱟᱛᱮ ᱡᱮᱜᱮᱛ ᱵᱤᱨᱫᱟᱹᱜᱟᱲ ᱠᱚᱨᱮ ᱦᱚᱸ ᱪᱟᱞᱟᱜ ᱠᱟᱱᱟ᱾ ᱢᱮᱱᱠᱷᱟᱱ ᱱᱤᱭᱟᱹ ᱚᱠᱛᱚ ᱨᱮ ᱱᱤᱛ ᱡᱟᱦᱟᱸᱭ ᱯᱚᱯᱚᱝᱲᱟ ᱯᱤᱞᱪᱩ ᱜᱟᱲ ᱠᱚ ᱦᱟᱨᱟ ᱵᱩᱨᱩᱜ ᱠᱟᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱩᱱᱠᱩ ᱱᱤᱭᱟᱹ ᱚᱠᱛᱚ ᱨᱮ ᱪᱮᱫ ᱟᱯᱱᱟᱨᱟᱜ ᱡᱟᱱᱟᱢ ᱯᱟᱹᱨᱥᱤ ᱛᱮᱠᱚ ᱥᱤᱠᱷᱱᱟᱹᱛ ᱞᱮᱱᱠᱷᱟᱱ ᱱᱚᱝᱠᱟ ᱢᱟᱹᱱᱢᱤ ᱞᱮᱠᱟᱛᱮ ᱢᱟᱹᱱᱢᱤ ᱠᱚ ᱛᱮᱭᱟᱨ ᱫᱟᱲᱮᱭᱟᱜᱼᱟ? ᱢᱤᱫᱴᱟᱝ ᱱᱩᱱ ᱢᱟᱨᱟᱝ ᱥᱟᱦᱤᱛᱛᱚᱠᱟᱨ ᱠᱟᱱᱟᱢ, ᱪᱮᱫ ᱮᱢ ᱢᱮᱛᱟ ᱠᱚᱣᱟ ᱫᱤᱥᱚᱢ ᱦᱚᱲ? ᱱᱚᱣᱟ ᱫᱚ, ᱱᱚᱣᱟ ᱛᱮ ᱡᱟᱦᱟᱸ ᱪᱤᱠᱤ ᱛᱮ ᱥᱟᱱᱛᱟᱲᱤ ᱛᱮᱠᱚ ᱥᱮᱪᱮᱫᱚᱜ ᱠᱟᱱᱟ, ᱱᱚᱣᱟ ᱢᱟ ᱡᱷᱟᱲᱠᱷᱚᱸᱰ ᱯᱚᱱᱚᱛ ᱨᱮ ᱡᱟᱦᱟᱸ ᱨᱮ ᱨᱟᱡᱽ ᱵᱷᱟᱥᱟ ᱦᱩᱭᱩᱜ ᱫᱚᱨᱠᱟᱨ, ᱚᱱᱟ ᱴᱷᱟᱶ ᱨᱮ ᱱᱚᱣᱟ ᱪᱤᱠᱤ ᱵᱤᱨᱳᱫᱷ ᱦᱚᱸᱠᱚ ᱵᱤᱨᱳᱫᱷ ᱮᱫᱟ᱾ ᱛᱟᱦᱚᱞᱮ ᱟᱢ ᱢᱟ ᱱᱩᱱ ᱢᱟᱨᱟᱝ ᱢᱤᱫᱴᱟᱝ ᱥᱟᱦᱤᱛᱛᱚᱠᱟᱨ ᱠᱟᱱᱟᱢ, ᱠᱩᱠᱞᱤ ᱢᱟ ᱱᱩᱭ ᱥᱟᱦᱤᱛᱛᱚᱠᱟᱨ ᱦᱚᱨᱞᱟᱞ ᱢᱩᱨᱢᱩ ᱴᱷᱮᱱ ᱦᱤᱡᱩᱜ ᱜᱮᱭᱟ ᱟᱨ ᱠᱩᱠᱞᱤ ᱥᱟᱢᱟᱝ ᱨᱮ ᱢᱮᱱ ᱨᱮᱱᱟᱜ ᱠᱟᱱ ᱜᱮᱭᱟ, ᱢᱮᱱᱠᱷᱟᱱ ᱱᱚᱣᱟ ᱩᱱᱠᱩ ᱪᱮᱫ ᱛᱮᱞᱟᱢ ᱮᱢ ᱨᱩᱣᱟᱹᱲ ᱟᱠᱚᱣᱟ? ᱱᱚᱜᱼᱚᱭ ᱛᱚ ᱱᱤᱛᱚᱜ ᱧᱮᱞᱚᱜ ᱠᱟᱱᱟ ᱟᱵᱚ ᱯᱚᱥᱪᱤᱢ ᱵᱟᱝᱞᱟ ᱨᱮᱫᱚ ᱮᱱᱛᱮᱫ ᱤᱭᱩᱱᱤᱵᱷᱟᱨᱥᱤᱴᱤ, ᱛᱟᱱᱮ ᱯᱨᱟᱭᱢᱟᱨᱤ ᱞᱮᱵᱮᱞ ᱠᱷᱚᱱ ᱤᱭᱩᱱᱤᱵᱷᱟᱨᱥᱤᱴᱤ ᱫᱷᱟᱹᱨᱤᱡ ᱥᱟᱱᱛᱟᱞᱤ ᱛᱮ ᱚᱞᱚᱜ ᱯᱟᱲᱦᱟᱜ ᱨᱮᱱᱟᱜ ᱢᱤᱫᱴᱤᱡ ᱵᱚᱱᱫᱮᱡᱽ ᱦᱮᱡ ᱥᱮᱴᱮᱨ ᱜᱚᱫ ᱟᱠᱟᱱᱟ᱾ ᱯᱟᱲᱦᱟᱜ ᱠᱟᱱ ᱜᱮᱭᱟ ᱠᱚ, ᱱᱚᱜᱼᱚᱭ ᱠᱚ ᱯᱟᱥ ᱚᱰᱚᱠ ᱠᱟᱱ ᱜᱮᱭᱟ, ᱯᱟᱥ ᱚᱰᱚᱠ ᱠᱟᱛᱮᱫ ᱱᱚᱜᱼᱚᱭ ᱠᱚ ᱠᱟᱹᱢᱤ ᱠᱟᱱᱟ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱛᱟᱨᱯᱚᱨᱮ ᱱᱚᱜᱼᱚᱭ ᱦᱟᱭ ᱥᱠᱩᱞ ᱠᱚᱨᱮ ᱠᱚ ᱠᱟᱹᱢᱤ ᱠᱟᱱᱟ᱾ ᱟᱫᱚ ᱚᱱᱟ ᱞᱮᱠᱟᱛᱤᱧ ᱞᱟᱹᱭᱟ ᱡᱮ ᱵᱟᱝ, ᱡᱮ ᱥᱟᱱᱛᱟᱞᱤ ᱯᱟᱹᱨᱥᱤ ᱛᱮ ᱡᱩᱫᱤ ᱢᱤᱰᱤᱭᱟᱢ ᱛᱮ ᱯᱟᱲᱦᱟᱜ ᱠᱚ ᱛᱟᱦᱚᱞᱮ ᱡᱮ ᱵᱮᱨᱛᱷᱟᱜ ᱛᱟᱠᱚᱣᱟ ᱚᱱᱟ ᱠᱟᱛᱷᱟ ᱫᱚ ᱵᱟᱝ, ᱵᱚᱨᱚᱝ ᱱᱟᱯᱟᱭᱚᱜ ᱜᱮᱛᱟ ᱠᱚᱣᱟ, ᱡᱮᱦᱮᱛᱩ ᱥᱟᱱᱛᱟᱞᱤ ᱯᱟᱹᱨᱥᱤ ᱛᱮᱜᱮ ᱠᱚ ᱟᱠᱚᱣᱟᱜ ᱟᱭᱳ ᱟᱲᱟᱝ ᱛᱮᱠᱚ ᱯᱟᱲᱦᱟᱜ ᱠᱟᱱᱟ, ᱟᱭᱳ ᱟᱲᱟᱝ ᱛᱮ ᱯᱟᱲᱦᱟᱣ ᱠᱟᱛᱮᱫ ᱠᱟᱹᱢᱤ ᱠᱚ ᱧᱟᱢᱟ, ᱚᱱᱟ ᱠᱷᱚᱡ ᱜᱚᱨᱚᱵᱽ ᱨᱮᱱᱟᱜ ᱫᱚ ᱟᱨ ᱪᱮᱫ ᱦᱩᱭ ᱫᱟᱲᱮᱭᱟᱜᱼᱟ? ᱮᱠᱫᱚᱢ ᱥᱟᱨᱦᱟᱣ ᱨᱮᱱᱟᱜ ᱠᱟᱛᱷᱟ ᱠᱟᱱᱟ᱾ ᱢᱮᱱᱠᱷᱟᱱ ᱠᱩᱠᱞᱤ ᱱᱚᱣᱟ ᱦᱚᱸ ᱨᱟᱠᱟᱵᱟ ᱜᱚᱢᱠᱮ, ᱡᱟᱦᱟᱸ ᱫᱚ ᱡᱷᱟᱲᱠᱷᱚᱸᱰ ᱯᱚᱱᱚᱛ ᱦᱩᱭᱮᱱ, ᱵᱤᱦᱟᱨ ᱦᱩᱭᱮᱱ, ᱩᱲᱤᱥᱥᱟ ᱦᱩᱭᱮᱱ, ᱚᱱᱟ ᱠᱚᱨᱮᱫ ᱦᱤᱲᱤᱡ ᱡᱟᱦᱟᱸ ᱠᱚ ᱢᱮᱛᱟᱜ ᱠᱟᱱᱟ ᱨᱳᱢᱟᱱ ᱚᱠᱠᱷᱚᱨ ᱛᱮ ᱚᱞ ᱠᱟᱛᱮ ᱨᱮᱦᱚᱸ ᱱᱚᱣᱟ ᱥᱟᱱᱛᱟᱲᱤ ᱨᱮᱱᱟᱜ ᱱᱚᱝᱠᱟ ᱞᱮᱠᱟᱱ ᱢᱮᱰᱮᱞ ᱦᱩᱭᱮᱱ, ᱥᱤᱨᱯᱟ ᱦᱩᱭᱮᱱ, ᱱᱚᱣᱟ ᱵᱮᱜᱚᱨ ᱦᱚᱸ ᱡᱟᱦᱟᱸ ᱵᱟᱞ ᱥᱟᱦᱤᱛᱛᱚ ᱨᱮᱱᱟᱜ ᱡᱟᱦᱟᱸ ᱱᱚᱣᱟ ᱯᱟᱴ ᱥᱮ ᱡᱟᱦᱟᱸ ᱚᱝᱥᱚ ᱢᱮᱱᱟᱜᱼᱟ, ᱡᱟᱦᱟᱸ ᱫᱚ ᱱᱚᱣᱟ ᱥᱤᱨᱯᱟ, ᱱᱚᱣᱟ ᱵᱮᱜᱚᱨ ᱦᱚᱸ ᱟᱭᱢᱟ ᱟᱨᱦᱚᱸ ᱥᱤᱨᱯᱟ ᱜᱮ ᱢᱮᱱᱟᱜᱼᱟ, ᱚᱱᱟ ᱠᱚᱦᱚᱸ ᱩᱱᱠᱩ ᱥᱟᱱᱛᱟᱲ ᱥᱟᱶᱛᱟ ᱨᱮᱱ ᱯᱟᱹᱴᱷᱩᱣᱟᱹ ᱠᱚᱜᱮ ᱠᱚ ᱧᱟᱢ ᱮᱫᱟ᱾ ᱢᱮᱱᱠᱷᱟᱱ ᱱᱤᱭᱟᱹ ᱵᱮᱲᱟ ᱨᱮ ᱱᱚᱣᱟᱛᱮ ᱥᱮᱪᱮᱫ ᱠᱟᱛᱮᱫ ᱥᱮ ᱱᱚᱣᱟ ᱯᱟᱹᱨᱥᱤ ᱛᱮ ᱚᱞ ᱠᱟᱛᱮᱫ ᱚᱱᱠᱟ ᱞᱮᱠᱟ ᱥᱤᱨᱯᱟ ᱧᱟᱢ ᱞᱮᱠᱷᱟᱱ ᱢᱚᱡᱟ, ᱥᱮ ᱡᱟᱦᱟᱸᱭ ᱢᱚᱡᱽ ᱫᱟᱸᱫᱷᱮᱨ ᱟᱸᱠ ᱢᱮᱱᱟᱜ, ᱪᱟᱦᱮ ᱨᱳᱢᱟᱱ ᱢᱮᱱᱟᱜᱼᱟ, ᱚᱱᱟ ᱛᱮᱦᱚᱸ ᱥᱤᱨᱯᱟ ᱠᱚ ᱧᱟᱢ ᱮᱫᱟ, ᱢᱮᱱᱫᱚ ᱚᱠᱟᱴᱟᱜ ᱛᱮ ᱥᱚᱨᱮᱥᱟ, ᱢᱮᱱᱫᱚ ᱚᱠᱟᱴᱟᱜ ᱛᱮ ᱛᱚᱨᱟᱣ ᱞᱮᱠᱷᱟᱱ ᱢᱚᱡᱟ? ᱟᱢᱟᱜ ᱢᱚᱱᱮᱛᱮ ᱪᱮᱫ ᱮᱢ ᱢᱮᱱᱟ ᱢᱤᱫᱴᱟᱝ ᱚᱱᱚᱞᱤᱭᱟᱹ ᱥᱟᱶ ᱥᱟᱶᱛᱮ ᱥᱟᱦᱤᱛᱛᱚᱠᱟᱨ ᱦᱤᱥᱟᱹᱵ ᱛᱮ? ᱟᱫᱚ ᱱᱚᱰᱮᱧ ᱢᱮᱱᱟ, ᱚᱠᱟ ᱯᱟᱹᱨᱥᱤ ᱦᱚᱸ ᱚᱠᱟ ᱮᱱᱛᱮᱫ, ᱚᱠᱟ ᱯᱟᱹᱨᱥᱤ ᱨᱮᱱᱟᱜ ᱚᱠᱟ ᱟᱹᱲᱟᱹ ᱮᱱᱛᱮᱫ ᱟᱠᱷᱚᱨ ᱦᱚᱸ ᱵᱟᱝ ᱠᱟᱹᱴᱤᱡᱼᱟ, ᱟᱨ ᱦᱩᱰᱤᱧ ᱫᱚ ᱚᱠᱟ ᱜᱮ ᱵᱟᱵᱚᱱ ᱦᱩᱰᱤᱧ ᱫᱟᱲᱮᱭᱟᱜᱼᱟ᱾ ᱢᱮᱱᱠᱷᱟᱡ ᱫᱚ ᱟᱵᱚ ᱥᱟᱱᱛᱟᱲᱤ ᱯᱟᱹᱨᱥᱤ ᱦᱚᱲ ᱫᱚ ᱟᱵᱚ ᱫᱚ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱠᱷᱚᱨ ᱠᱟᱱᱟ, ᱚᱱᱟ ᱜᱮᱵᱚᱱ ᱠᱩᱥᱤᱭᱟᱜᱼᱟ᱾ ᱚᱱᱠᱟᱜᱮ ᱵᱟᱝᱞᱟ ᱵᱷᱟᱥᱟᱵᱷᱟᱥᱤ ᱨᱮᱱ ᱦᱚᱲ, ᱩᱱᱠᱩ ᱫᱚ ᱵᱟᱝᱞᱟ ᱵᱷᱟᱥᱟ ᱟᱠᱚᱣᱟᱜ ᱟᱭᱳ ᱟᱲᱟᱝ ᱠᱟᱱ ᱛᱟᱠᱚᱣᱟ, ᱚᱱᱟ ᱞᱮᱠᱟᱛᱮ ᱵᱟᱝᱞᱟ ᱟᱠᱷᱚᱨ ᱠᱚ ᱠᱩᱥᱤᱭᱟᱜᱼᱟ᱾ ᱟᱫᱚ ᱚᱱᱮ ᱚᱱᱟ ᱦᱚᱛᱮᱡ ᱛᱮ ᱤᱧ ᱫᱩᱧ ᱞᱟᱹᱭᱟ, ᱟᱵᱚ ᱥᱟᱱᱛᱟᱲ ᱦᱚᱲ ᱫᱚ ᱚᱞ ᱪᱤᱠᱤ ᱟᱠᱷᱚᱨ ᱛᱮ ᱡᱟᱦᱟᱸ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱵᱚᱱ ᱦᱟᱨᱟ ᱵᱩᱨᱩᱭᱮᱫᱟ, ᱚᱱᱟᱛᱮ ᱦᱟᱨᱟ ᱵᱩᱨᱩ ᱜᱮ ᱱᱟᱯᱟᱭᱟ᱾ ᱛᱟᱦᱚᱞᱮ ᱠᱷᱟᱡ ᱟᱵᱚᱣᱟᱜ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱛᱮ ᱱᱟᱭᱛᱮ ᱱᱟᱯᱟᱭ ᱛᱮ ᱦᱟᱨᱟ ᱵᱩᱨᱩᱜ ᱛᱟᱵᱚᱱᱟ᱾ ᱟᱨ ᱱᱚᱰᱮ ᱦᱤᱲᱤᱡ ᱫᱚ ᱚᱱᱠᱟ ᱨᱚᱠᱚᱢ ᱵᱟᱹᱱᱩᱜ ᱟᱠᱟᱫ ᱜᱮᱭᱟ, ᱡᱟᱦᱟᱸ ᱵᱚᱨᱚᱝ ᱮᱴᱟᱜ ᱯᱟᱹᱨᱥᱤ ᱨᱮᱱᱟᱜ ᱟᱹᱲᱟᱹ ᱛᱮ, ᱟᱠᱷᱚᱨ ᱛᱮ ᱡᱩᱫᱤ ᱵᱚᱱ ᱜᱟᱜ ᱜᱟᱵᱟᱱᱟ, ᱚᱸᱰᱮ ᱵᱚᱨᱚᱝ ᱦᱤᱲᱤᱡ ᱠᱚ ᱛᱟᱦᱮᱱᱟ᱾ ᱡᱮᱢᱚᱱ ᱡᱩᱫᱤᱧ ᱞᱟᱹᱭᱟ, ᱡᱩᱫᱤ ᱫᱟᱹᱭ ᱥᱮ ᱢᱟᱹᱭ ᱥᱮ ᱜᱟᱹᱭ ᱡᱩᱫᱤᱧ ᱵᱟᱱᱟᱱᱟ, ᱚᱞᱟᱹᱧ, ᱟᱫᱚ ᱚᱸᱰᱮ ᱫᱚ ᱟᱠᱟᱨ ᱨᱮ ᱛᱟᱦᱚᱞᱮ ᱩᱲᱟᱹᱱ ᱮᱢᱟᱜ ᱦᱩᱭᱩᱜ ᱠᱟᱱ ᱛᱤᱧᱟᱹ, ᱢᱮᱱᱠᱷᱟᱡ ᱫᱚ ᱟᱠᱟᱨ ᱨᱮ ᱩᱲᱟᱹᱱ ᱢᱚᱛᱚ ᱫᱚ ᱵᱟᱝᱞᱟ ᱟᱠᱷᱚᱨ ᱨᱮᱫᱚ ᱚᱱᱟ ᱫᱚ ᱵᱟᱹᱱᱩᱜ ᱟᱠᱟᱫᱟ᱾ ᱛᱟᱦᱚᱞᱮ ᱚᱸᱰᱮ ᱠᱷᱟᱡ ᱫᱚ ᱚᱜ, ᱟ ᱟᱨ ᱜᱟᱹᱦᱞᱟᱹ ᱰᱟᱹᱨ ᱤᱧ ᱮᱢᱟᱜ ᱠᱟᱱ ᱠᱷᱟᱡ ᱜᱮ ᱚᱸᱰᱮ ᱫᱚ ᱜᱟᱹ ᱦᱤᱡᱩᱜ ᱠᱟᱱᱟ᱾ ᱚᱱᱠᱟ ᱜᱮ ᱞᱟᱹᱭ, ᱚᱞ, ᱟ ᱜᱟᱹᱦᱞᱟᱹ ᱰᱟᱹᱨ ᱮᱢᱟᱜ ᱠᱟᱱ ᱠᱷᱟᱡ ᱜᱮ ᱟᱨ ᱩᱭ ᱤᱧ ᱮᱢᱟᱜ ᱠᱟᱱ ᱠᱷᱟᱡ ᱜᱮ ᱞᱟᱹᱭ ᱦᱩᱭᱩᱜ ᱠᱟᱱᱟ᱾ ᱛᱟᱦᱚᱞᱮ ᱱᱚᱰᱮ ᱫᱚ ᱟᱹᱰᱤ ᱪᱮᱦᱨᱟ ᱠᱟᱛᱮᱫ ᱚᱱᱟ ᱠᱚ ᱯᱷᱩᱴᱮ ᱨᱟᱠᱟᱵᱚᱜ ᱠᱟᱱᱟ᱾ ᱟᱵᱚ ᱡᱟᱦᱟᱸ ᱞᱮᱠᱟ ᱵᱚᱱ ᱨᱚᱲ ᱞᱟᱹᱜᱤᱫᱚᱜ ᱠᱟᱱᱟ, ᱚᱱᱠᱟ ᱨᱚᱠᱚᱢ ᱞᱮᱠᱟ ᱛᱮᱜᱮ ᱵᱚᱱ ᱚᱞ ᱫᱟᱲᱮᱭᱟᱜ ᱠᱟᱱᱟ᱾ ᱛᱟᱦᱚᱞᱮ ᱥᱟᱱᱛᱟᱲ ᱥᱟᱶᱛᱟ ᱨᱮ ᱡᱟᱦᱟᱸᱭ ᱚᱱᱚᱞᱤᱭᱟᱹ ᱚᱱᱚᱲᱦᱤᱭᱟᱹ ᱠᱚ ᱢᱮᱱᱟᱜ ᱠᱚᱣᱟ, ᱩᱱᱠᱩ ᱜᱚᱢᱠᱮ ᱦᱚᱸ ᱠᱤ ᱱᱚᱝᱠᱟ ᱞᱮᱠᱟ ᱫᱤᱥ ᱦᱩᱫᱤᱥ ᱮᱢ ᱪᱟᱞ ᱟᱠᱚᱣᱟ? ᱡᱟᱦᱟᱸᱭ ᱨᱳᱢᱟᱱ ᱛᱮᱠᱚ ᱚᱞ ᱮᱫᱟ, ᱡᱟᱦᱟᱸᱭ ᱵᱟᱝᱞᱟ ᱛᱮᱠᱚ ᱚᱞ ᱮᱫᱟ, ᱚᱱᱟ ᱪᱤᱠᱤ ᱠᱚ ᱵᱮᱜᱚᱨ ᱥᱮ ᱚᱱᱟ ᱪᱤᱠᱤ ᱠᱚ ᱵᱟᱫ ᱠᱟᱛᱮᱫ ᱪᱤᱠᱤ ᱡᱟᱦᱟᱸᱭ ᱵᱟᱝ ᱠᱚ ᱪᱮᱢᱮᱫ ᱟᱠᱟᱫᱟ, ᱚᱱᱚᱞᱤᱭᱟᱹ ᱚᱱᱚᱲᱦᱤᱭᱟᱹ ᱠᱟᱱᱟ ᱠᱚ, ᱢᱟᱪᱮᱫ ᱢᱟᱪᱮᱛᱟᱹᱱᱤ ᱠᱟᱱᱟ ᱠᱚ, ᱮᱱᱛᱮ ᱨᱮᱦᱚᱸ ᱩᱱᱠᱩ ᱟᱠᱚ ᱚᱱᱛᱚᱨ ᱡᱤᱣᱤ ᱞᱚᱜᱼᱟ ᱥᱮ ᱚᱱᱛᱚᱨ ᱡᱤᱣᱤ ᱨᱮ ᱥᱟᱨᱥᱟᱜᱼᱟ, ᱤᱧ ᱦᱚᱸ ᱢᱤᱫᱴᱟᱝ ᱟᱯᱱᱟᱨᱟᱜ ᱡᱟᱱᱟᱢ ᱯᱟᱹᱨᱥᱤ ᱛᱮᱧ ᱚᱞ ᱮᱫᱟ, ᱟᱠᱚ ᱦᱚᱸ ᱢᱤᱫᱴᱟᱝ ᱢᱟᱹᱱᱢᱤ ᱥᱟᱢᱟᱝ ᱨᱮ ᱟᱠᱚ ᱦᱚᱸ ᱢᱤᱫᱴᱟᱝ ᱟᱠᱚ ᱟᱭᱢᱟ, ᱤᱧ ᱦᱚᱸ ᱢᱤᱫᱴᱟᱝ ᱱᱚᱝᱠᱟ ᱞᱮᱠᱟ ᱠᱚᱞᱚᱢ ᱥᱮ ᱱᱚᱱᱚᱞ ᱨᱮᱱᱟᱜ ᱫᱟᱲᱮ ᱢᱮᱱᱟᱜ ᱛᱤᱧᱟᱹ, ᱤᱧ ᱦᱚᱸ ᱢᱤᱫᱴᱟᱝ ᱚᱱᱚᱞᱤᱭᱟᱹ ᱚᱱᱚᱲᱦᱤᱭᱟᱹ ᱠᱟᱹᱱᱟᱹᱧ᱾ ᱢᱮᱱᱠᱷᱟᱱ ᱩᱱᱠᱩ ᱴᱷᱮᱱ ᱟᱢ ᱚᱱᱠᱟ ᱞᱮᱠᱟ ᱪᱮᱛᱟᱵᱚᱱᱤᱢ ᱮᱢᱟ ᱠᱚᱣᱟ ᱠᱤ ᱥᱟᱱᱛᱟᱲᱤ ᱯᱟᱹᱨᱥᱤ ᱵᱟᱝ ᱠᱚ ᱵᱟᱰᱟᱭ ᱨᱮᱦᱚᱸ, ᱚᱞ ᱪᱤᱠᱤ ᱵᱟᱝ ᱠᱚ ᱵᱟᱰᱟᱭ ᱨᱮᱦᱚᱸ, ᱚᱱᱟ ᱪᱮᱢᱮᱫ ᱠᱟᱛᱮ ᱚᱱᱟ ᱛᱮᱠᱚ ᱚᱞ ᱞᱮᱠᱷᱟᱱ, ᱫᱤᱥᱚᱢ ᱦᱚᱲ ᱴᱷᱮᱱ ᱠᱚ ᱩᱪᱷᱟᱹᱱ ᱥᱚᱫᱚᱨ ᱞᱮᱠᱷᱟᱱ ᱚᱱᱟ ᱪᱤᱠᱤᱛᱮ ᱟᱨᱦᱚᱸ ᱥᱚᱨᱮᱥᱚᱜᱼᱟ ᱢᱮᱱᱛᱮ ᱢᱚᱱᱮᱭᱟ? ᱚᱱᱟ ᱫᱚᱧ ᱢᱚᱱᱮᱭ ᱜᱮᱭᱟ᱾ ᱪᱮᱫᱟᱜ ᱥᱮ ᱟᱵᱚ ᱥᱟᱱᱛᱟᱲᱤ ᱯᱟᱹᱨᱥᱤ ᱨᱮᱱᱟᱜ ᱥᱟᱱᱛᱟᱲᱤ ᱚᱞ ᱪᱤᱠᱤ ᱟᱠᱷᱚᱨ ᱠᱟᱱ ᱨᱮᱦᱚᱸ, ᱡᱮ ᱮᱠᱷᱮᱱ ᱥᱟᱱᱛᱟᱲ ᱢᱚᱛᱚ ᱠᱚ ᱚᱞᱚᱜ ᱯᱟᱲᱦᱟᱜᱼᱟ ᱚᱞ ᱪᱤᱠᱤ ᱛᱮ, ᱚᱱᱟ ᱫᱚ ᱵᱟᱝ᱾ ᱥᱟᱱᱟᱢ ᱦᱚᱲ ᱜᱮ, ᱫᱤᱥᱚᱢ ᱨᱮᱱ ᱡᱟᱦᱟᱸ ᱛᱤᱱᱟᱹᱜ ᱵᱷᱟᱥᱟ ᱵᱷᱟᱥᱤ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱚᱞᱚᱜ ᱯᱟᱲᱦᱟᱜ ᱫᱟᱲᱮᱭᱟᱜᱼᱟ ᱠᱚ ᱱᱚᱣᱟ ᱚᱞ ᱪᱤᱠᱤ ᱟᱠᱷᱚᱨ ᱛᱮ᱾ ᱱᱤᱛᱚᱜ ᱱᱚᱜᱼᱚᱭ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱤᱭᱩᱱᱤᱵᱷᱟᱨᱥᱤᱴᱤ ᱠᱚ ᱢᱮᱱᱟᱜ ᱟᱠᱟᱫᱟ, ᱚᱱᱟ ᱟᱱᱰᱟᱨ ᱨᱮ ᱡᱟᱦᱟᱸ ᱠᱚᱞᱮᱡᱽ ᱠᱚ ᱢᱮᱱᱟᱜ ᱟᱠᱟᱫᱟ, ᱥᱠᱩᱞ ᱠᱚ ᱢᱮᱱᱟᱜ ᱟᱠᱟᱫᱟ, ᱚᱱᱟ ᱥᱠᱩᱞ ᱠᱚᱨᱮ ᱦᱚᱸᱛᱚ ᱢᱤᱫ ᱵᱟᱨᱭᱟ ᱠᱚ ᱧᱮᱞ ᱵᱟᱲᱟᱜ ᱠᱟᱱ ᱜᱮᱭᱟ, ᱮᱴᱟᱜ ᱯᱟᱹᱨᱥᱤ ᱨᱮᱱ ᱦᱚᱲ ᱠᱚ, ᱩᱱᱠᱩ ᱦᱚᱸ ᱱᱚᱣᱟ ᱚᱞ ᱪᱤᱠᱤ ᱟᱠᱷᱚᱨ ᱛᱮ ᱥᱟᱱᱛᱟᱞᱤ ᱯᱟᱹᱨᱥᱤ ᱛᱮᱠᱚ ᱚᱞᱚᱜ ᱯᱟᱲᱦᱟᱜ ᱠᱟᱱᱟ, ᱥᱟᱱᱛᱟᱞᱤ ᱢᱤᱰᱤᱭᱟᱢ ᱛᱮ᱾ ᱮᱠᱫᱚᱢ ᱥᱟᱹᱨᱤ ᱠᱟᱛᱷᱟ ᱠᱟᱱᱟ ᱜᱚᱢᱠᱮ᱾ ᱢᱮᱱᱫᱚ ᱵᱟᱝᱜᱟᱞᱤ ᱦᱩᱭᱮᱱ, ᱮᱴᱟᱜ ᱥᱟᱵ ᱠᱟᱥᱴ ᱦᱩᱭᱮᱱ, ᱮᱴᱟᱜ ᱯᱟᱹᱨᱤᱥ ᱦᱩᱭᱮᱱ, ᱥᱚᱨᱮᱱ, ᱴᱩᱰᱩ, ᱵᱮᱥᱨᱟ, ᱵᱟᱥᱠᱮ ᱵᱮᱜᱚᱨ ᱦᱚᱸ ᱩᱱᱠᱩ ᱦᱚᱸ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱪᱮᱢᱟᱜ ᱠᱟᱛᱮᱫ ᱪᱤᱠᱤ ᱛᱮᱠᱚ ᱩᱪᱷᱟᱹᱱ ᱥᱚᱫᱚᱨ ᱮᱫᱟ᱾ ᱢᱮᱱᱠᱷᱟᱱ ᱟᱭᱢᱟ ᱚᱠᱛᱚ ᱨᱮᱜᱮ ᱧᱮᱞ ᱧᱟᱢᱚᱜᱼᱟ, ᱥᱟᱱᱛᱟᱲ ᱥᱟᱶᱛᱟ ᱨᱮᱱ ᱢᱟᱹᱡᱷᱤ ᱢᱚᱬᱮ ᱦᱟᱜ ᱥᱚᱥᱟᱥᱚᱱ ᱨᱮ ᱡᱟᱱᱟᱢ ᱠᱟᱛᱮᱫ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱛᱮ ᱥᱟᱱᱟᱢᱟᱜ ᱠᱟᱹᱢᱤ ᱛᱚᱨᱟᱣ ᱠᱟᱫᱟ, ᱟᱭᱟᱜ ᱪᱷᱩᱛ ᱪᱷᱟᱹᱴᱭᱟᱹᱨ ᱠᱷᱚᱱ ᱮᱛᱚᱦᱚᱵ ᱠᱟᱛᱮᱫ᱾ ᱮᱱᱛᱮ ᱨᱮᱦᱚᱸ ᱩᱱᱠᱩ ᱚᱱᱚᱞᱤᱭᱟᱹ ᱚᱱᱚᱲᱦᱤᱭᱟᱹ ᱠᱚ ᱛᱮᱭᱟᱨᱚᱜ ᱠᱟᱱ ᱨᱮᱦᱚᱸ, ᱚᱠᱚᱭ ᱫᱚ ᱨᱳᱢᱟᱱ ᱛᱮ ᱛᱮᱭᱟᱨ, ᱢᱟᱱᱮ ᱯᱩᱛᱷᱤ ᱯᱚᱛᱚᱵ ᱮ ᱩᱪᱷᱟᱹᱱ ᱮᱫᱟ, ᱚᱠᱚᱭ ᱫᱚ ᱦᱤᱱᱫᱤ ᱛᱮ, ᱟᱵᱟᱨ ᱚᱠᱚᱭ ᱫᱚ ᱵᱟᱝᱞᱟ ᱠᱚ᱾ ᱩᱱᱠᱩ ᱱᱚᱝᱠᱟᱱ ᱵᱮᱲᱟ ᱨᱮ ᱢᱩᱪᱟᱹᱫ ᱠᱩᱠᱞᱤ ᱨᱮ ᱜᱚᱢᱠᱮ ᱪᱮᱫ ᱛᱮᱞᱟᱢ ᱮᱢ ᱨᱩᱣᱟᱹᱲ ᱟᱠᱚᱣᱟ? ᱟᱫᱚ ᱩᱱᱠᱩ ᱫᱚᱧ ᱢᱮᱛᱟ ᱠᱚᱣᱟ, ᱱᱚᱜᱼᱚ ᱱᱚᱝᱠᱟ ᱮᱯᱮᱨ ᱦᱮᱸᱰᱮᱡ ᱵᱟᱝ ᱫᱚᱦᱚ ᱠᱟᱛᱮᱫ, ᱟᱵᱚ ᱫᱚ ᱡᱮᱦᱮᱛᱩ ᱥᱟᱱᱛᱟᱲ ᱠᱟᱱᱟ ᱵᱚᱱ, ᱟᱵᱚ ᱫᱚ ᱯᱤᱞᱪᱩ ᱦᱟᱲᱟᱢ ᱨᱮᱱ ᱵᱚᱝᱥᱚᱫᱷᱚᱨ ᱠᱟᱱᱟ ᱵᱚᱱ᱾ ᱩᱱᱠᱤᱱ ᱠᱤᱱ ᱪᱚᱞ ᱦᱚᱴᱚ ᱞᱮᱫ ᱡᱟᱱᱟᱢ ᱠᱷᱚᱱ ᱜᱩᱡᱩᱜ ᱫᱷᱟᱹᱨᱤᱡ ᱦᱟᱺᱰᱤ ᱨᱮᱱᱟᱜ ᱵᱮᱣᱦᱟᱨ, ᱩᱱᱠᱤᱱ ᱦᱚᱸᱠᱤᱱ ᱞᱟᱹᱭ ᱦᱚᱴᱚ ᱠᱟᱫᱟ ᱪᱚᱰᱚᱨ ᱥᱩᱢᱩᱝ ᱜᱮ᱾ ᱛᱟᱦᱚᱞᱮ ᱚᱱᱠᱟᱱ ᱢᱟᱹᱱᱢᱤ ᱠᱟᱱᱟ ᱵᱚᱱ ᱟᱵᱚ ᱥᱟᱱᱛᱟᱲ ᱫᱚ᱾ ᱟᱫᱚ ᱟᱵᱚᱣᱟᱜ ᱡᱟᱦᱟᱸ ᱟᱹᱲᱟᱹ ᱥᱟᱱᱛᱟᱲ ᱯᱟᱹᱨᱥᱤ ᱠᱟᱱᱟ ᱮᱱᱛᱮᱫ, ᱟᱨ ᱟᱵᱚᱣᱟᱜ ᱡᱟᱦᱟᱸ ᱟᱠᱷᱚᱨ, ᱚᱱᱟ ᱫᱚ ᱚᱞᱪᱤᱠᱤ ᱟᱠᱷᱚᱨ ᱠᱟᱱᱟ᱾ ᱟᱵᱚᱣᱟᱜ ᱟᱭᱰᱮᱱᱴᱤᱴᱤ ᱮᱱᱛᱮᱫ ᱩᱯᱨᱩᱢ ᱫᱚᱦᱚᱭ ᱞᱟᱜᱟᱫ ᱠᱷᱟᱡ ᱫᱚ ᱚᱞᱪᱤᱠᱤ ᱫᱚ ᱡᱚᱛᱚ ᱠᱚᱜᱮ ᱥᱮᱬᱟᱭ ᱦᱩᱭᱩᱜ ᱛᱟᱵᱚᱱᱟ ᱥᱟᱱᱛᱟᱲ ᱦᱚᱲ ᱦᱤᱥᱟᱹᱵ ᱛᱮ, ᱡᱟᱛᱮ ᱟᱵᱚᱣᱟᱜ ᱟᱭᱰᱮᱱᱴᱤᱴᱤ ᱫᱤᱥᱚᱢ ᱛᱟᱞᱟᱨᱮ ᱱᱤᱛᱚᱜ ᱦᱚᱸ ᱡᱷᱟᱠ ᱡᱷᱟᱠᱟᱜ ᱠᱟᱱ ᱜᱮᱛᱟᱵᱚᱱᱟ᱾ ᱟᱨᱚ ᱥᱟᱱᱟᱢ ᱠᱚᱛᱮ ᱡᱚᱠᱷᱚᱱ ᱵᱚᱱ ᱥᱮᱬᱟᱭᱟ, ᱥᱮᱬᱟ ᱠᱟᱛᱮᱫ ᱫᱤᱥᱚᱢ ᱛᱟᱞᱟ ᱨᱮᱵᱚᱱ ᱪᱟᱨᱪᱟᱭᱟ, ᱛᱟᱦᱚᱞᱮ ᱠᱷᱟᱡ ᱟᱨᱚ ᱱᱟᱭᱛᱮ ᱱᱟᱯᱟᱭ ᱛᱮ ᱟᱨᱚ ᱫᱤᱥᱚᱢ ᱨᱮ ᱢᱤᱫᱴᱤᱡ ᱟᱭᱰᱮᱱᱴᱤᱴᱤ ᱨᱤᱦᱤᱴ ᱛᱟᱦᱮᱱᱟ᱾ ᱮᱠᱫᱚᱢ ᱟᱭᱢᱟ ᱥᱟᱨᱦᱟᱣ ᱜᱚᱢᱠᱮ, ᱱᱚᱣᱟ ᱟᱠᱷᱲᱟ ᱨᱮ ᱟᱢ ᱚᱠᱛᱚ ᱮᱢ ᱞᱟᱹᱜᱤᱫ ᱟᱞᱮ ᱱᱚᱣᱟ ᱴᱨᱟᱭᱤᱵᱽ ᱴᱤᱵᱷᱤ ᱯᱟᱦᱴᱟ ᱥᱮᱱ ᱠᱷᱚᱱ᱾ ᱟᱨ ᱟᱢᱟᱜ ᱱᱚᱝᱠᱟ ᱞᱮᱠᱟ ᱠᱟᱹᱢᱤ ᱦᱚᱨᱟ ᱞᱮ ᱟᱥᱚᱜᱼᱟ ᱡᱟᱭᱡᱩᱜᱽ ᱡᱤᱭᱟᱹᱲ ᱛᱟᱦᱮᱱ ᱢᱟ ᱟᱨ ᱛᱚᱸᱜᱮ ᱜᱮ ᱛᱟᱦᱮᱱ ᱢᱟ᱾ ᱟᱨᱦᱚᱸ ᱥᱟᱱᱛᱟᱲ ᱥᱟᱶᱛᱟ ᱨᱮᱱ ᱡᱟᱦᱟᱸᱭ ᱯᱚᱯᱚᱝᱲᱟ ᱢᱮᱱᱟᱜ ᱠᱚ, ᱩᱱᱠᱩ ᱟᱨᱦᱚᱸ ᱟᱢ ᱞᱮᱠᱟ ᱢᱟᱹᱱᱢᱤ ᱞᱮᱠᱟ ᱢᱟᱹᱱᱢᱤ ᱠᱚ ᱛᱮᱭᱟᱨ ᱫᱟᱲᱮᱭᱟᱜ ᱢᱟ᱾ ᱢᱟ ᱮᱱᱠᱷᱟᱱ ᱱᱚᱣᱟ ᱟᱠᱷᱲᱟ ᱤᱧ ᱛᱮᱦᱮᱧ ᱱᱚᱰᱮ ᱜᱤᱧ ᱦᱟᱹᱯᱤᱫ ᱠᱮᱜᱼᱟ᱾ ᱥᱟᱱᱟᱢ ᱠᱚ ᱡᱚᱦᱟᱨ, ᱥᱟᱶᱨᱮ ᱛᱟᱦᱮᱱ ᱯᱮ᱾